ᱟᱫᱚ ᱱᱚᱣᱟ ᱫᱷᱚᱨᱚᱢ ᱡᱩᱫᱤ ᱢᱟᱱᱱᱚᱛᱟ ᱵᱟᱵᱚ ᱧᱟᱢᱟ, ᱤᱱᱟᱹᱠᱷᱟᱱ ᱟᱵᱚᱣᱟᱜ ᱦᱟᱞᱚᱛ ᱟᱹᱰᱤ ᱠᱷᱟᱛᱨᱟ ᱨᱮ ᱪᱟᱞᱟᱜᱼᱟ᱾ ᱪᱮᱫᱟᱜ ᱥᱮ ᱵᱷᱟᱨᱚᱛ ᱫᱤᱥᱚᱢ ᱫᱚ ᱫᱷᱚᱨᱢᱚ ᱟᱨ ᱵᱷᱟᱥᱟ ᱟᱫᱷᱟᱨ ᱛᱮᱜᱮ ᱫᱤᱥᱚᱢ ᱪᱟᱞᱟᱜ ᱠᱟᱱᱟ, ᱟᱨ ᱱᱚᱣᱟ ᱢᱟᱫᱽᱫᱷᱚᱢ ᱛᱮᱜᱮ ᱢᱤᱫᱴᱟᱝ ᱦᱚᱲ ᱫᱚ ᱩᱯᱨᱩᱢ ᱪᱮ ᱯᱚᱨᱤᱪᱚᱭᱮ ᱧᱟᱢᱟ᱾ ᱢᱮᱱᱠᱷᱟᱱ ᱱᱤᱛᱚᱝᱟᱜ ᱱᱚᱣᱟ ᱥᱛᱷᱤᱛᱤ ᱨᱮ ᱟᱵᱚ ᱠᱮᱵᱚᱞ ᱜᱚᱢᱠᱮ ᱥᱟᱞᱠᱷᱟᱱ ᱢᱩᱨᱢᱩ ᱛᱤᱠᱤᱱ ᱜᱮ ᱱᱚᱣᱟ ᱢᱟᱨᱟᱝ ᱟᱡᱮᱱᱰᱟ, ᱡᱟᱦᱟᱸ ᱪᱮ 15 ᱠᱨᱳᱲ ᱟᱹᱫᱤᱵᱟᱹᱥᱤ ᱠᱚ ᱵᱟᱧᱪᱟᱣ ᱨᱮᱭᱟᱜ ᱢᱤᱫᱴᱟᱝ ᱠᱤᱱ ᱪᱮᱥᱴᱟ ᱟᱠᱟᱫᱼᱟ ᱟᱨ ᱟᱵᱚ ᱠᱚ ᱵᱟᱧᱪᱟᱣ ᱨᱮᱭᱟᱜ ᱠᱤᱱ ᱩᱭᱦᱟᱹᱨ ᱟᱠᱟᱫᱼᱟ᱾ ᱟᱫᱚ ᱚᱱᱟ ᱞᱮᱠᱟᱛᱮ ᱡᱟᱦᱟᱸ 21/3/2026 ᱦᱤᱞᱳᱜ ᱥᱟᱨᱱᱟ ᱫᱷᱚᱨᱚᱢ ᱠᱳᱰ ᱨᱮᱭᱟᱜ ᱡᱟᱦᱟᱸ ᱥᱚᱨᱠᱟᱨᱤ ᱢᱟᱱᱱᱚᱛᱟᱭ ᱧᱟᱢ ᱢᱟ ᱟᱨ ᱢᱟᱨᱟᱝ ᱵᱩᱨᱩ ᱡᱟᱦᱟᱸ ᱜᱤᱨᱤᱰᱤ ᱨᱮ ᱢᱮᱱᱟᱭ, ᱩᱱᱤ 5/1/2023 ᱨᱮ ᱡᱮᱢᱮᱢ ᱨᱤᱱᱤᱡ ᱥᱤᱨᱟᱹ ᱢᱚᱱᱛᱨᱤ ᱦᱮᱢᱚᱱᱛᱚ ᱥᱚᱨᱮᱱ ᱡᱮ.ᱮᱱ ᱠᱚᱴᱷᱮᱱᱮ ᱢᱤᱫ ᱞᱮᱠᱟᱛᱮ ᱚᱞ ᱠᱟᱛᱮ ᱮᱢ ᱟᱠᱟᱫ ᱠᱚᱣᱟ ᱡᱮ ᱵᱟᱝᱟ, ᱱᱚᱣᱟ ᱢᱟᱨᱟᱝ ᱵᱩᱨᱩ ᱪᱮ ᱵᱟᱝᱢᱟ ᱯᱟᱨᱚᱥᱱᱟᱛᱷ ᱯᱟᱦᱟᱲ ᱫᱚ ᱡᱮ.ᱮᱱ ᱠᱚᱣᱟᱜ ᱠᱟᱱᱟ ᱢᱮᱱᱛᱮ᱾ ᱱᱚᱣᱟ ᱦᱚᱸ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱛᱮᱦᱮᱧ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱥᱟᱶ ᱢᱮᱰᱟᱢ ᱥᱩᱢᱤᱛᱨᱟ ᱢᱩᱨᱢᱩ ᱛᱤᱠᱤᱱ ᱥᱟᱶ ᱥᱟᱱᱟᱢ ᱥᱟᱛ ᱨᱟᱡᱽ ᱨᱤᱱ ᱥᱟᱨᱱᱟ ᱫᱷᱚᱨᱚᱢ ᱫᱩᱞᱟᱹᱲᱤᱭᱟᱹ ᱥᱮᱸᱜᱮᱞ ᱨᱤᱱ ᱥᱟᱱᱟᱢ ᱱᱮᱛᱟ ᱠᱟᱨᱡᱚᱠᱚᱨᱛᱟ ᱠᱚ ᱤᱧ ᱯᱟᱦᱴᱟ ᱥᱮᱫ ᱠᱷᱚᱱᱟᱜ ᱥᱮᱸᱜᱮᱞ ᱡᱚᱦᱟᱨ᱾ ᱤᱧ ᱜᱮ ᱢᱟᱹᱱ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ, ᱯᱟᱸᱪᱯᱤᱲ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱤᱧ ᱦᱚᱸ ᱱᱚᱣᱟ ᱨᱤᱯᱳᱨᱴ ᱞᱮᱠᱟ ᱛᱮᱜᱮ ᱟᱵᱚ ᱠᱚ ᱛᱟᱞᱟᱨᱮᱧ ᱥᱟᱢᱟᱝ ᱮᱜᱼᱟ ᱡᱮ ᱫᱟᱨᱟᱭ ᱠᱟᱱ 21/2/2026 ᱦᱤᱞᱳᱜ ᱡᱟᱦᱟᱸ ᱜᱚᱢᱠᱮ ᱛᱤᱠᱤᱱᱟᱜ ᱱᱤᱛᱤ ᱟᱫᱚᱨᱥᱚ ᱞᱮᱠᱟᱛᱮ ᱠᱤ ᱫᱟᱨᱟᱭ ᱠᱟᱱ ᱨᱮ ᱡᱟᱦᱟᱸ ᱢᱟᱛᱨᱤᱵᱷᱟᱥᱟ ᱫᱤᱵᱚᱥ ᱢᱮᱱᱟᱜᱼᱟ, ᱟᱫᱚ ᱚᱸᱰᱮ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱢᱟ ᱟᱨ ᱵᱟᱹᱠᱤ ᱨᱟᱡᱽ ᱨᱮ ᱟᱨᱴᱤᱠᱮᱞ 347 ᱞᱮᱠᱟᱛᱮ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟᱭ ᱧᱟᱢ ᱢᱟ᱾ ᱟᱫᱚ ᱥᱟᱱᱛᱟᱞᱤ, ᱟᱫᱚ ᱚᱱᱟ ᱠᱚ ᱱᱚᱛᱮ ᱟᱞᱮ ᱠᱚᱨᱚᱧᱡᱤᱭᱟᱹ ᱯᱟᱦᱴᱟ ᱥᱮᱫ ᱠᱷᱚᱱᱟᱜ ᱱᱚᱣᱟ ᱨᱮᱭᱟᱜ ᱪᱮᱥᱴᱟ ᱞᱮ ᱪᱟᱹᱞᱩ ᱟᱠᱟᱫᱼᱟ ᱠᱤ ᱫᱟᱨᱟᱭ ᱠᱟᱱ 21 ᱯᱷᱮᱵᱽᱨᱩᱣᱟᱨᱤ ᱫᱚ ᱢᱚᱭᱩᱨᱵᱷᱚᱸᱡᱽ ᱰᱤᱥᱴᱨᱤᱠᱴ ᱨᱮᱭᱟᱜ ᱡᱟᱦᱟᱸ ᱵᱟᱨᱤᱯᱚᱫᱟ ᱨᱮ ᱯᱨᱳᱜᱨᱟᱢ ᱥᱟᱯᱲᱟᱣ ᱟᱠᱟᱱᱟ᱾ ᱟᱫᱚ ᱚᱱᱟᱨᱮ ᱟᱞᱮ ᱵᱮᱥᱛᱮ ᱪᱮᱫ ᱞᱮᱠᱟᱨᱮ ᱦᱩᱭ ᱫᱟᱲᱮᱭᱟᱜᱼᱟ, ᱚᱱᱟ ᱞᱟᱹᱜᱤᱫ ᱦᱚᱸᱞᱮ ᱪᱮᱥᱴᱟᱭᱮᱫᱼᱟ ᱱᱟᱦᱟᱜ ᱜᱟᱞᱢᱟᱨᱟᱣ ᱛᱟᱞᱟᱛᱮ᱾ ᱟᱨ ᱫᱚᱥᱟᱨ ᱫᱚ ᱦᱩᱭᱩᱜ ᱠᱟᱱᱟ ᱡᱟᱦᱟᱸ 21/3/2026, ᱡᱟᱦᱟᱸ ᱫᱚ ᱟᱵᱚ ᱥᱟᱨᱱᱟ ᱫᱷᱚᱨᱚᱢ ᱠᱳᱰ, ᱱᱤᱛ ᱟᱵᱚ ᱯᱨᱟᱭ 15 ᱠᱳᱴᱤ ᱟᱹᱫᱤᱵᱟᱹᱥᱤ ᱥᱟᱱᱛᱟᱲ, ᱞᱟᱲᱠᱟ, ᱢᱩᱸᱰᱟᱹ, ᱢᱟᱦᱞᱮ, ᱱᱩᱠᱩ ᱠᱚ ᱡᱟᱦᱟᱸ ᱫᱷᱟᱨᱢᱤᱠ ᱟᱡᱟᱫᱤ ᱵᱟᱠᱚ ᱧᱟᱢ ᱟᱠᱟᱫ ᱠᱟᱨᱚᱱ ᱛᱮ ᱮᱴᱟᱜ ᱫᱷᱚᱨᱚᱢ ᱠᱚᱨᱮ ᱟᱵᱚ ᱠᱚ ᱢᱮᱥᱟ ᱠᱟᱵᱚᱱ ᱠᱟᱱᱟ, ᱡᱟᱦᱟᱸ ᱠᱤ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱟᱫᱚ ᱫᱷᱚᱨᱚᱢ ᱡᱩᱫᱤ ᱢᱟᱱᱱᱚᱛᱟ ᱵᱟᱵᱚ ᱧᱟᱢᱟ, ᱤᱱᱟᱹᱠᱷᱟᱱ ᱟᱵᱚᱣᱟᱜ ᱦᱟᱞᱚᱛ ᱟᱹᱰᱤ ᱠᱷᱟᱛᱨᱟ ᱨᱮ ᱪᱟᱞᱟᱜᱼᱟ᱾ ᱪᱮᱫᱟᱜ ᱥᱮ ᱵᱷᱟᱨᱚᱛ ᱫᱤᱥᱚᱢ ᱫᱚ ᱫᱷᱚᱨᱢᱚ ᱟᱨ ᱵᱷᱟᱥᱟ ᱟᱫᱷᱟᱨ ᱛᱮᱜᱮ ᱫᱤᱥᱚᱢ ᱪᱟᱞᱟᱜ ᱠᱟᱱᱟ, ᱟᱨ ᱱᱚᱣᱟ ᱢᱟᱫᱽᱫᱷᱚᱢ ᱛᱮᱜᱮ ᱢᱤᱫᱴᱟᱝ ᱦᱚᱲ ᱫᱚ ᱩᱯᱨᱩᱢ ᱪᱮ ᱯᱚᱨᱤᱪᱚᱭᱮ ᱧᱟᱢᱟ᱾ ᱢᱮᱱᱠᱷᱟᱱ ᱱᱤᱛᱚᱝᱟᱜ ᱱᱚᱣᱟ ᱥᱛᱷᱤᱛᱤ ᱨᱮ ᱟᱵᱚ ᱠᱮᱵᱚᱞ ᱜᱚᱢᱠᱮ ᱥᱟᱞᱠᱷᱟᱱ ᱢᱩᱨᱢᱩ ᱛᱤᱠᱤᱱ ᱜᱮ ᱱᱚᱣᱟ ᱢᱟᱨᱟᱝ ᱟᱡᱮᱱᱰᱟ, ᱡᱟᱦᱟᱸ ᱪᱮ 15 ᱠᱨᱳᱲ ᱟᱹᱫᱤᱵᱟᱹᱥᱤ ᱠᱚ ᱵᱟᱧᱪᱟᱣ ᱨᱮᱭᱟᱜ ᱢᱤᱫᱴᱟᱝ ᱠᱤᱱ ᱪᱮᱥᱴᱟ ᱟᱠᱟᱫᱼᱟ ᱟᱨ ᱟᱵᱚ ᱠᱚ ᱵᱟᱧᱪᱟᱣ ᱨᱮᱭᱟᱜ ᱠᱤᱱ ᱩᱭᱦᱟᱹᱨ ᱟᱠᱟᱫᱼᱟ᱾ ᱟᱫᱚ ᱚᱱᱟ ᱞᱮᱠᱟᱛᱮ ᱡᱟᱦᱟᱸ 21/3/2026 ᱦᱤᱞᱳᱜ ᱥᱟᱨᱱᱟ ᱫᱷᱚᱨᱚᱢ ᱠᱳᱰ ᱨᱮᱭᱟᱜ ᱡᱟᱦᱟᱸ ᱥᱚᱨᱠᱟᱨᱤ ᱢᱟᱱᱱᱚᱛᱟᱭ ᱧᱟᱢ ᱢᱟ ᱟᱨ ᱢᱟᱨᱟᱝ ᱵᱩᱨᱩ ᱡᱟᱦᱟᱸ ᱜᱤᱨᱤᱰᱤ ᱨᱮ ᱢᱮᱱᱟᱭ, ᱩᱱᱤ 5/1/2023 ᱨᱮ ᱡᱮᱢᱮᱢ ᱨᱤᱱᱤᱡ ᱥᱤᱨᱟᱹ ᱢᱚᱱᱛᱨᱤ ᱦᱮᱢᱚᱱᱛᱚ ᱥᱚᱨᱮᱱ ᱡᱮ.ᱮᱱ ᱠᱚᱴᱷᱮᱱᱮ ᱢᱤᱫ ᱞᱮᱠᱟᱛᱮ ᱚᱞ ᱠᱟᱛᱮ ᱮᱢ ᱟᱠᱟᱫ ᱠᱚᱣᱟ ᱡᱮ ᱵᱟᱝᱟ, ᱱᱚᱣᱟ ᱢᱟᱨᱟᱝ ᱵᱩᱨᱩ ᱪᱮ ᱵᱟᱝᱢᱟ ᱯᱟᱨᱚᱥᱱᱟᱛᱷ ᱯᱟᱦᱟᱲ ᱫᱚ ᱡᱮ.ᱮᱱ ᱠᱚᱣᱟᱜ ᱠᱟᱱᱟ ᱢᱮᱱᱛᱮ᱾ ᱱᱚᱣᱟ ᱦᱚᱸ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱟᱫᱚ ᱚᱱᱟ ᱞᱮᱠᱟᱛᱮ ᱱᱚᱣᱟ ᱪᱮᱫ ᱞᱮᱠᱟᱨᱮ ᱟᱹᱰᱤ ᱛᱚᱨᱩᱱᱛ ᱛᱮ ᱟᱵᱚ ᱥᱟᱱᱛᱟᱞ ᱟᱹᱫᱤᱵᱟᱹᱥᱤ ᱠᱚᱴᱷᱮᱱ ᱯᱩᱨᱟᱹ ᱵᱩᱨᱩ ᱟᱨ ᱡᱟᱦᱟᱸ ᱛᱤᱱᱟᱹᱜ ᱜᱮ ᱵᱟᱹᱠᱤ ᱵᱩᱨᱩ ᱠᱚ ᱢᱮᱱᱟᱜᱼᱟ, ᱡᱟᱦᱟᱸ ᱟᱵᱚ ᱠᱚᱣᱟᱜ ᱫᱷᱟᱨᱢᱤᱠ ᱥᱛᱷᱟᱱ ᱪᱮ ᱥᱛᱷᱚᱞ ᱠᱚ ᱢᱮᱛᱟᱜ ᱠᱟᱱᱟ, ᱵᱚᱸᱜᱟ ᱵᱩᱨᱩ ᱠᱚᱣᱟᱜ ᱥᱛᱷᱟᱱ, ᱚᱱᱟ ᱠᱚᱦᱚᱸ ᱟᱵᱚ ᱵᱟᱯᱚᱥ ᱵᱚᱱ ᱧᱟᱢ ᱢᱟ, ᱛᱟᱠᱤ ᱵᱷᱟᱨᱚᱛ ᱫᱤᱥᱚᱢ ᱨᱮ ᱟᱵᱚ ᱦᱚᱸ ᱱᱚᱣᱟ ᱢᱤᱫᱴᱟᱝ ᱟᱡᱟᱫᱤ ᱵᱚᱱ ᱧᱟᱢ ᱫᱟᱲᱮᱭᱟᱜ ᱢᱟ, ᱛᱟᱦᱮᱸ ᱵᱚᱸᱜᱟ ᱵᱩᱨᱩ ᱨᱮᱭᱟᱜ ᱥᱛᱷᱟᱱ ᱟᱨ ᱵᱟᱝᱢᱟ ᱫᱷᱚᱨᱚᱢ ᱠᱳᱰ ᱤᱫᱤ ᱠᱟᱛᱮ᱾ ᱟᱫᱚ ᱱᱚᱣᱟ ᱨᱮᱭᱟᱜ ᱤᱫᱤ ᱠᱟᱛᱮ ᱦᱚᱸ ᱟᱞᱮ ᱱᱚᱰᱮ ᱠᱚᱨᱚᱧᱡᱤᱭᱟᱹ ᱵᱞᱚᱠ ᱨᱮ ᱟᱞᱮ ᱞᱮ ᱪᱮᱥᱴᱟ ᱟᱠᱟᱫᱼᱟ ᱪᱮᱫ ᱞᱮᱠᱟᱨᱮ ᱥᱟᱸᱜᱮ ᱛᱮ ᱥᱟᱸᱜᱮ ᱞᱮ ᱡᱟᱨᱣᱟ ᱠᱟᱛᱮ ᱟᱨ ᱵᱟᱨᱤᱯᱚᱫᱟ ᱨᱮ ᱱᱚᱣᱟ ᱢᱤᱫᱴᱟᱝ ᱥᱮᱬᱟ ᱫᱟᱲᱮ ᱞᱮ ᱫᱮᱠᱷᱟᱣᱟ, ᱯᱩᱨᱟᱹ ᱢᱚᱭᱩᱨᱵᱷᱚᱸᱡᱽ ᱰᱤᱥᱴᱨᱤᱠᱴ ᱨᱮᱭᱟᱜ ᱢᱤᱫᱴᱟᱝ ᱢᱟᱨᱟᱝ ᱯᱨᱳᱜᱨᱟᱢ ᱞᱮᱠᱟᱛᱮ᱾ ᱟᱫᱚ ᱱᱚᱣᱟ ᱤᱫᱤ ᱠᱟᱛᱮ ᱜᱟᱞᱢᱟᱨᱟᱣ ᱪᱟᱞᱟᱜ ᱠᱟᱱᱟ᱾ ᱟᱨ ᱫᱚᱥᱟᱨ ᱠᱟᱛᱷᱟ ᱫᱚ ᱱᱚᱣᱟ ᱠᱤ ᱱᱤᱛ ᱦᱚᱸ ᱟᱵᱚ ᱥᱟᱱᱛᱟᱞ ᱥᱚᱢᱟᱡᱽ ᱪᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱫᱚ ᱢᱮᱱᱟᱜᱼᱟ, ᱚᱱᱟ ᱢᱟ ᱥᱟᱹᱨᱤ ᱜᱮᱭᱟ᱾ ᱢᱮᱱᱠᱷᱟᱱ ᱱᱤᱛᱚᱝ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱫᱚ ᱞᱟᱦᱟᱜ ᱵᱚᱫᱚᱞ ᱫᱚ ᱵᱟᱝᱢᱟ ᱞᱚᱦᱚᱢᱚᱜ ᱥᱮᱫ ᱜᱮ ᱪᱟᱞᱟᱜ ᱠᱟᱱᱟ᱾ ᱱᱤᱛᱚᱝᱟᱜ ᱡᱟᱦᱟᱸ ᱚᱠᱛᱚ ᱨᱮ ᱡᱟᱦᱟᱸ ᱵᱚᱱ ᱧᱮᱞ ᱧᱟᱢᱮᱫᱼᱟ, ᱴᱨᱮᱱᱰ ᱪᱟᱞᱟᱜ ᱠᱟᱱᱟ ᱱᱚᱝᱠᱟ ᱠᱤ ᱱᱚᱜᱼᱚᱭ ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱱᱚᱣᱟ ᱯᱷᱮᱵᱽᱨᱩᱣᱟᱨᱤ ᱱᱚᱜᱼᱚᱭ ᱪᱟᱞᱟᱜ ᱠᱟᱱᱟ, ᱢᱮᱱᱠᱷᱟᱱ ᱱᱚᱣᱟ ᱨᱮᱫᱚ ᱯᱩᱨᱟᱹ ᱡᱟᱛᱨᱟ, ᱚᱠᱟᱨᱮ ᱯᱨᱟᱭᱤᱡᱽ, ᱚᱠᱟᱨᱮ ᱚᱨᱠᱮᱥᱴᱨᱟ, ᱚᱠᱟᱨᱮ ᱢᱟᱱᱮ ᱱᱟᱭᱤᱴ ᱯᱨᱳᱜᱨᱟᱢ ᱪᱮ ᱰᱷᱟᱹᱵᱩᱞ ᱛᱟᱢᱥᱟ, ᱟᱨ ᱱᱚᱣᱟ ᱠᱚᱨᱮ ᱦᱟᱨᱟ ᱡᱩᱣᱟᱹᱱ ᱠᱚᱲᱟ ᱠᱩᱲᱤ ᱠᱚ ᱚᱠᱟᱨᱮ ᱵᱚᱞ ᱮᱱᱮᱡ, ᱚᱠᱟᱨᱮ ᱥᱯᱳᱨᱴ ᱪᱟᱞᱟᱜ ᱠᱟᱱᱟ᱾ ᱛᱚ ᱱᱚᱝᱠᱟ ᱠᱟᱛᱮ ᱩᱱᱠᱩ ᱚᱞᱚᱜ ᱯᱟᱲᱦᱟᱣ ᱜᱤᱫᱟᱹᱨ ᱫᱚ ᱯᱩᱨᱟᱹ ᱠᱚ ᱵᱮᱨᱵᱟᱫ ᱪᱟᱵᱟᱜ ᱠᱟᱱᱟ᱾ ᱟᱫᱚ ᱱᱚᱣᱟ ᱨᱮᱫᱚ ᱵᱮᱵᱚᱥᱛᱷᱟ ᱦᱚᱸ ᱯᱩᱨᱟᱹ ᱜᱮ ᱵᱮᱨᱵᱟᱫ ᱜᱮᱭᱟ, ᱟᱨ ᱢᱟᱹᱡᱷᱤ ᱯᱟᱨᱜᱟᱱᱟ ᱨᱮ ᱡᱟᱦᱟᱸ ᱢᱟᱹᱡᱷᱤ ᱦᱚᱸᱠᱚ ᱵᱮᱠᱟᱨ ᱜᱮᱭᱟ᱾ ᱡᱩᱫᱤ ᱢᱟᱹᱡᱷᱤ ᱟᱡᱟᱜ ᱵᱚᱦᱚᱜ ᱦᱚᱸ ᱛᱟᱭ ᱴᱷᱤᱠ ᱛᱟᱦᱮᱸ ᱠᱚᱜ ᱠᱷᱟᱱ, ᱡᱮ ᱟᱹᱛᱩ ᱨᱮᱫᱚ ᱱᱚᱣᱟ ᱱᱚᱝᱠᱟᱱᱟᱜ ᱡᱮ ᱜᱟᱞᱟᱛ ᱵᱮᱵᱚᱥᱛᱷᱟ ᱪᱟᱞᱟᱜ ᱠᱟᱱᱟ, ᱱᱚᱣᱟᱛᱮ ᱟᱵᱚ ᱯᱩᱨᱟᱹ ᱵᱚᱱ ᱱᱟᱥᱟᱣ ᱜᱤᱰᱤᱜ ᱠᱟᱱᱟ, ᱟᱨ ᱱᱚᱣᱟ ᱠᱟᱨᱚᱱ ᱛᱮ ᱟᱵᱚ ᱩᱱᱱᱚᱛᱤ ᱥᱮᱫ ᱵᱟᱵᱚ ᱪᱟᱞᱟᱜ ᱠᱟᱱᱟ᱾ ᱫᱤᱠᱩ ᱫᱚ ᱢᱤᱫ ᱫᱤᱱᱮ ᱯᱨᱳᱜᱨᱟᱢᱟᱭ, ᱢᱮᱱᱠᱷᱟᱱ ᱛᱤᱱᱟᱹᱜ ᱜᱟᱱ ᱟᱵᱚ ᱮᱨᱤᱭᱟ ᱨᱮ ᱱᱤᱛᱚᱝ ᱡᱩᱫᱤ ᱟᱢ ᱚᱲᱟᱜ ᱨᱮᱢ ᱛᱟᱦᱮᱸ ᱠᱚᱜ, ᱚᱲᱟᱜ ᱟᱹᱛᱩ ᱮᱨᱤᱭᱟ ᱨᱮ ᱫᱤᱱ ᱜᱮ ᱠᱷᱟᱹᱞᱤ ᱯᱨᱟᱭᱤᱡᱽ ᱡᱚᱢ, ᱚᱠᱟᱨᱮ ᱥᱯᱳᱨᱴ ᱪᱮᱫ ᱠᱚᱫᱚ ᱯᱟᱛᱟ ᱱᱚᱝᱠᱟᱱᱟᱜ ᱜᱮ ᱪᱟᱞᱟᱜ ᱠᱟᱱᱟ᱾ ᱢᱟᱱᱮ ᱜᱚᱢᱠᱮ ᱛᱤᱠᱤᱱ ᱥᱤᱫᱷᱟᱹ ᱥᱤᱫᱷᱟᱹ ᱦᱚᱸᱠᱤᱱ ᱢᱮᱱ ᱛᱟᱦᱮᱱ ᱡᱮ ᱥᱮᱛᱟ ᱥᱩᱠᱨᱤ ᱨᱮᱭᱟᱜ ᱱᱚᱣᱟ ᱫᱚ ᱵᱟᱹᱲᱤᱡ ᱠᱟᱛᱷᱟ ᱫᱚ ᱵᱟᱝ ᱠᱟᱱᱟ, ᱥᱟᱹᱨᱤ ᱜᱮ ᱥᱮᱛᱟ ᱥᱩᱠᱨᱤ ᱫᱚ ᱵᱤᱱᱟᱹ ᱱᱮᱣᱛᱟ ᱛᱮ ᱥᱮᱴᱮᱨᱚᱜᱼᱟᱭ, ᱟᱨ ᱚᱸᱰᱮ ᱫᱚ ᱪᱮᱫ ᱦᱚᱸ ᱵᱟᱝ ᱠᱟᱱᱟ᱾ ᱢᱮᱱᱠᱷᱟᱱ ᱟᱵᱚᱣᱟᱜ ᱡᱟᱦᱟᱸ ᱥᱚᱢᱟᱡᱽ ᱨᱮᱭᱟᱜ ᱠᱟᱹᱢᱤ, ᱡᱟᱦᱟᱸ ᱫᱟᱨᱟᱭ ᱛᱮ ᱟᱵᱚ ᱡᱮ ᱨᱮᱸᱜᱮᱡ ᱚᱨᱮᱡ ᱦᱚᱲ ᱠᱷᱚᱱ ᱟᱵᱚ ᱪᱮᱫ ᱞᱮᱠᱟ ᱨᱮᱵᱚ ᱠᱤᱥᱟᱹᱬ ᱫᱟᱲᱮᱭᱟᱜᱼᱟ, ᱪᱟᱦᱮ ᱛᱟᱠᱤ ᱟᱵᱚᱣᱟᱜ ᱡᱟᱹᱛᱤ ᱨᱮᱭᱟᱜ ᱟᱫᱷᱟᱨ ᱛᱮ ᱪᱟᱠᱤ ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ ᱛᱮ ᱠᱤ ᱵᱷᱟᱨᱚᱛ ᱫᱤᱥᱚᱢ ᱨᱮ ᱟᱵᱚ ᱦᱚᱸ ᱢᱤᱫᱴᱟᱝ ᱡᱚᱛᱚ ᱞᱮᱠᱟᱱᱟᱜ ᱦᱚᱠ ᱟᱨ ᱚᱫᱷᱤᱠᱟᱨ ᱵᱚᱱ ᱧᱟᱢ ᱢᱟ, ᱡᱤᱱᱮ ᱠᱮ ᱥᱟᱛ᱾ ᱛᱚ ᱱᱚᱝᱠᱟᱱᱟᱜ ᱥᱛᱷᱤᱛᱤ ᱛᱮ ᱟᱫᱚ ᱢᱮᱱᱠᱷᱟᱱ ᱟᱹᱛᱩ ᱴᱚᱞᱟ ᱨᱮ ᱱᱚᱣᱟ ᱨᱮᱭᱟᱜ ᱠᱳᱱᱳ ᱜᱟᱞᱢᱟᱨᱟᱣ ᱜᱮ ᱵᱟᱝ ᱪᱟᱞᱟᱜ ᱠᱟᱱᱟ᱾ ᱠᱮᱵᱚᱞ ᱡᱟᱛᱨᱟ ᱯᱟᱛᱟ, ᱯᱨᱟᱭᱤᱡᱽ ᱡᱚᱢ, ᱯᱷᱩᱴᱵᱚᱞ ᱮᱱᱮᱡ, ᱚᱠᱟᱨᱮ ᱛᱤᱱᱟᱹᱜ ᱴᱩᱠᱩᱡ᱾ ᱟᱨ ᱦᱚᱞᱟᱱᱟᱜ ᱡᱟᱦᱟᱸ ᱜᱟᱞᱢᱟᱨᱟᱣ ᱪᱟᱞᱟᱜ ᱠᱟᱱ ᱛᱟᱦᱮᱸᱱ, ᱡᱟᱦᱟᱸ ᱱᱚᱛᱮ ᱫᱚ ᱩᱲᱤᱥᱥᱟ ᱨᱮᱫᱚ 14-15 ᱫᱚ ᱢᱤᱫᱴᱟᱝ ᱥᱟᱠᱨᱟᱛ ᱯᱟᱨᱟᱵᱽ ᱦᱩᱭᱩᱜᱼᱟ, ᱢᱮᱱᱠᱷᱟᱱ ᱚᱱᱟ ᱨᱮᱭᱟᱜ ᱦᱟᱺᱰᱤ ᱴᱩᱠᱩᱡ ᱠᱟᱨᱚᱱ ᱛᱮ ᱦᱟᱺᱰᱤ ᱠᱚᱠᱚ ᱧᱩ ᱠᱮᱜᱼᱟ, ᱵᱩᱞ ᱮᱱᱟ ᱠᱚ᱾ ᱢᱟᱦᱫᱮᱨ ᱦᱤᱞᱳᱜᱟᱜ ᱨᱤᱯᱳᱨᱴ, ᱱᱚᱣᱟ ᱫᱚ ᱵᱚᱦᱚᱲᱫᱟ ᱵᱞᱚᱠ ᱨᱮᱭᱟᱜ ᱠᱟᱱᱟ ᱢᱤᱫᱴᱟᱝ᱾ ᱟᱫᱚ ᱟᱵᱚᱭᱤᱡ ᱥᱮᱸᱜᱮᱞ ᱨᱤᱱᱤᱡ ᱞᱤᱰᱟᱨ ᱜᱮ ᱢᱤᱫᱴᱟᱝ ᱤᱧᱮ ᱞᱟᱹᱭᱟᱹᱧ ᱠᱟᱱ ᱛᱟᱦᱮᱸᱱ᱾ ᱟᱫᱚ ᱡᱮᱦᱮᱛᱩ ᱚᱸᱰᱮᱱᱟᱜ ᱟᱯᱰᱮᱴ, ᱦᱟᱺᱰᱤ ᱠᱚ ᱫᱚᱦᱚ ᱠᱮᱜᱼᱟ, ᱧᱩ ᱠᱮᱜᱼᱟ ᱠᱚ, ᱵᱩᱞ ᱮᱱᱟ ᱠᱚ᱾ ᱛᱟᱯᱚᱨᱮ ᱱᱩᱠᱩ ᱠᱚᱫᱚ ᱚᱸᱰᱮ ᱠᱷᱚᱱ ᱦᱟᱱᱟ ᱱᱟᱣᱟ ᱠᱚ ᱮᱱᱮᱡ ᱠᱚᱨᱮᱱᱟᱜ ᱪᱮᱫ ᱠᱚᱨᱮ ᱠᱚ ᱢᱮᱱᱟ, ᱩᱱᱤ ᱢᱟ ᱮᱱᱮᱡ ᱨᱮᱢᱟ ᱵᱟᱭ ᱢᱮᱥᱟ ᱞᱮᱱᱟ ᱩᱱᱟᱹᱜ ᱢᱟ, ᱢᱮᱱᱠᱷᱟᱱ ᱧᱩ ᱢᱟ ᱥᱚᱠᱛᱚᱭ ᱧᱩ ᱠᱮᱜᱼᱟ᱾ ᱟᱫᱚ ᱚᱱᱟ ᱠᱚᱨᱮᱱᱟᱜ ᱦᱤᱥᱟᱹᱵ ᱠᱤᱛᱟᱹᱵ ᱠᱟᱨᱚᱱ ᱛᱮ ᱩᱱᱠᱩ ᱠᱚ ᱰᱟᱯᱟᱱᱰᱚᱢ ᱮᱱᱟ᱾ ᱢᱮᱱᱠᱷᱟᱱ ᱟᱹᱛᱩ ᱫᱚ ᱵᱤᱥᱮᱥ ᱤᱧ ᱩᱱᱟᱹᱜ ᱵᱟᱹᱧ ᱩᱭᱦᱟᱹᱨᱮᱜᱼᱟ, ᱢᱮᱱᱠᱷᱟᱱ ᱱᱚᱜᱼᱚ ᱱᱚᱝᱠᱟ ᱦᱚᱸ ᱪᱟᱞᱟᱜ ᱠᱟᱱᱟ᱾ ᱟᱵᱚᱨᱮᱱ ᱥᱟᱸᱜᱮ ᱦᱚᱲ ᱫᱚ ᱚᱞᱚᱜ ᱯᱟᱲᱦᱟᱣ ᱥᱟᱶᱛᱮ ᱡᱮ ᱪᱟᱹᱠᱨᱤ ᱱᱩᱠᱨᱤ ᱠᱟᱛᱮ ᱟᱨ ᱟᱵᱚᱣᱟᱜ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱟᱵᱚᱣᱟᱜ ᱞᱮᱠᱟᱛᱮ, ᱢᱮᱱᱠᱷᱟᱱ ᱱᱚᱣᱟ ᱨᱮᱭᱟᱜ ᱫᱚ ᱪᱤᱱᱛᱟᱹ ᱜᱮ ᱵᱟᱹᱱᱩᱜ ᱟᱹᱱᱤᱡ᱾ ᱪᱟᱦᱮ ᱟᱵᱚᱨᱮᱱ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮᱱ ᱡᱟᱦᱟᱸ ᱯᱨᱚᱢᱩᱠᱷ ᱢᱟᱹᱡᱷᱤ ᱠᱚ ᱢᱮᱛᱟᱭ ᱠᱚ ᱠᱟᱱᱟ, ᱛᱚ ᱱᱩᱠᱩ ᱦᱚᱸ ᱡᱟᱱᱣᱟᱨ ᱵᱚᱨᱟᱵᱚᱨ ᱞᱮᱠᱟᱜᱮ, ᱥᱤᱫᱷᱟᱹ ᱥᱤᱫᱷᱤ ᱡᱩᱫᱤ ᱢᱮᱱ ᱜᱟᱱᱚᱜᱼᱟ, ᱱᱩᱠᱩ ᱡᱩᱫᱤ ᱢᱟᱹᱡᱷᱤ ᱠᱟᱱᱟᱭ, ᱟᱹᱛᱩ ᱨᱤᱱᱤᱡ ᱦᱮᱰ ᱠᱟᱱᱟᱭ, ᱡᱟᱦᱟᱸ ᱞᱮᱠᱟ ᱫᱤᱠᱩ ᱡᱟᱹᱛᱤ ᱨᱮᱱ ᱫᱚ ᱢᱟᱹᱡᱷᱤ ᱪᱮ ᱪᱤᱞᱤ ᱦᱚᱸ ᱵᱟᱹᱱᱩᱜ ᱠᱚᱣᱟ, ᱢᱮᱱᱠᱷᱟᱱ ᱩᱱᱠᱩ ᱡᱟᱹᱛᱤ ᱨᱮᱫᱚ ᱚᱞᱚᱜ ᱯᱟᱲᱦᱟᱣ ᱦᱚᱲ ᱠᱚ ᱯᱷᱚᱞᱚ ᱠᱚᱣᱟ, ᱵᱟᱝᱢᱟ ᱩᱱᱠᱩᱣᱟᱜ ᱠᱟᱛᱷᱟ ᱛᱮ, ᱡᱟᱦᱟᱸ ᱞᱮᱠᱟ ᱫᱚ ᱡᱚᱭᱨᱟᱢ ᱢᱟᱦᱟᱛᱚ, ᱱᱩᱠᱩ ᱡᱟᱦᱟᱸ ᱛᱤᱱᱟᱹᱜ ᱢᱟᱦᱟᱛᱚ ᱥᱚᱢᱟᱡᱽ ᱨᱮᱱ ᱦᱚᱲ ᱢᱮᱱᱟᱜ ᱠᱚᱣᱟ ᱡᱟᱦᱟᱸ ᱛᱤᱱᱟᱹᱜ, ᱢᱮᱱᱠᱷᱟᱱ ᱱᱩᱠᱩ ᱫᱚ ᱟᱠᱚᱨᱮᱱ ᱵᱩᱞ ᱢᱟᱛᱟᱞ ᱦᱚᱲ ᱫᱚ ᱵᱟᱠᱚ ᱧᱮᱞ ᱧᱟᱢ ᱠᱚᱣᱟ᱾ ᱩᱱᱠᱩ ᱫᱚ ᱡᱟᱦᱟᱸᱭ ᱚᱠᱚᱭ ᱚᱞᱚᱜ ᱠᱟᱱᱟᱭ, ᱵᱷᱟᱨᱚᱛ ᱫᱤᱥᱚᱢ ᱨᱮ ᱩᱱᱟᱹᱜ ᱜᱟᱱ ᱢᱟᱦᱟᱛᱚ ᱡᱟᱹᱛᱤ ᱨᱮᱱ ᱢᱮᱱᱟᱜ ᱠᱚᱣᱟ, ᱢᱮᱱᱠᱷᱟᱱ ᱡᱚᱭᱨᱟᱢ ᱢᱟᱦᱟᱛᱚ ᱢᱮᱱᱠᱷᱟᱱ ᱚᱲᱟᱜ ᱚᱲᱟᱜ ᱠᱚ ᱵᱟᱲᱟᱭᱟ᱾ ᱟᱨ ᱡᱚᱛᱚ ᱥᱟᱸᱜᱮ ᱦᱚᱲ ᱩᱱᱤ ᱠᱚ ᱥᱚᱢᱚᱨᱛᱷᱚᱱᱟ᱾ ᱟᱹᱰᱤ ᱜᱟᱱ ᱢᱟᱦᱟᱛᱚ ᱢᱮᱱᱟᱜ ᱠᱚᱣᱟ, ᱪᱟᱦᱮ JMM ᱨᱮ ᱢᱮᱱᱟᱜ ᱠᱚᱣᱟ, ᱪᱟᱦᱮ BJP ᱨᱮ, ᱪᱟᱦᱮ BJD ᱨᱮ, ᱪᱟᱦᱮ TMC ᱨᱮ, ᱪᱟᱦᱮ RJD ᱨᱮ, ᱪᱮ ᱡᱟᱦᱟᱸ ᱟᱯ ᱨᱮ, ᱚᱱᱠᱟ ᱵᱷᱟᱨᱚᱛ ᱨᱮ ᱟᱹᱰᱤ ᱜᱟᱱ ᱯᱟᱨᱴᱤ ᱢᱮᱱᱟᱜᱼᱟ, ᱢᱮᱱᱠᱷᱟᱱ ᱟᱹᱰᱤ ᱜᱟᱱ ᱨᱮ ᱢᱟᱦᱟᱛᱚ ᱢᱮᱱᱟᱜ ᱠᱚᱣᱟ, ᱢᱮᱱᱠᱷᱟᱱ ᱡᱚᱭᱨᱟᱢ ᱢᱟᱦᱟᱛᱚ ᱫᱚ ᱯᱩᱨᱟᱹ ᱪᱟᱢᱯᱤᱭᱟᱱ ᱨᱮ ᱢᱮᱱᱟᱭᱟ᱾ ᱛᱚ ᱚᱱᱠᱟ ᱞᱮᱠᱟᱛᱮ ᱪᱮᱫᱟᱜ ᱥᱮ ᱦᱚᱲ ᱠᱚ ᱴᱷᱤᱠᱟᱹ ᱠᱮᱜᱼᱟ ᱡᱮ ᱵᱟᱹᱠᱤ ᱱᱮᱛᱟ ᱠᱚᱫᱚ ᱡᱚᱛᱚ ᱠᱚ ᱵᱮᱠᱟᱨ ᱜᱮᱭᱟ᱾ ᱛᱚ ᱱᱤᱛᱚᱝ ᱚᱱᱠᱟ ᱞᱮᱠᱟᱛᱮ ᱟᱵᱚᱣᱟᱜ ᱥᱚᱢᱟᱡᱽ ᱨᱮᱫᱚ ᱥᱟᱞᱠᱷᱟᱱ ᱢᱩᱨᱢᱩ ᱜᱚᱢᱠᱮ ᱛᱤᱠᱤᱱ ᱩᱱᱟᱹᱜ ᱜᱟᱱ ᱠᱤᱱ ᱠᱟᱹᱢᱤ ᱟᱠᱟᱫᱼᱟ, ᱪᱟᱦᱮ ᱢᱟᱨᱟᱝ ᱵᱩᱨᱩ ᱵᱟᱧᱪᱟᱣ ᱨᱮᱭᱟᱜ ᱠᱟᱛᱷᱟ, ᱥᱟᱨᱱᱟ ᱫᱷᱚᱨᱚᱢ ᱠᱳᱰ ᱵᱟᱧᱪᱟᱣ ᱨᱮᱭᱟᱜ ᱠᱟᱛᱷᱟ, CNT SPT ᱱᱚᱣᱟ ᱠᱟᱹᱱᱩᱱ ᱠᱮᱴᱮᱡ ᱥᱟᱺᱦᱤᱡ ᱞᱟᱜᱟᱜ ᱢᱟ, ᱛᱟᱠᱤ ᱟᱵᱚᱣᱟᱜ ᱚᱛ ᱦᱟᱥᱟ ᱟᱞᱚ ᱪᱷᱮᱲᱠᱷᱟᱱᱤ ᱟᱞᱚ ᱨᱮᱡᱚᱜᱚᱜ ᱢᱟ᱾ ᱟᱨ ᱟᱥᱟᱢ ᱟᱨ ᱟᱱᱰᱟᱢᱟᱱ ᱨᱮᱱ ᱡᱟᱦᱟᱸ ᱟᱵᱚ ᱨᱮᱸᱜᱮᱡ ᱚᱨᱮᱡ ᱦᱚᱲ ᱱᱤᱛ ᱦᱟᱹᱵᱤᱡ ST ᱡᱩᱲᱩ ᱵᱟᱠᱚ ᱧᱟᱢ ᱟᱠᱟᱫ, ᱱᱩᱠᱩ ᱪᱮᱫ ᱞᱮᱠᱟᱨᱮ ST ᱡᱩᱲᱩ ᱠᱚ ᱧᱟᱢ ᱢᱟ᱾ ᱟᱨ ᱟᱵᱚ ᱠᱩᱲᱤ ᱜᱤᱫᱟᱹᱨ ᱪᱮᱛᱟᱱ ᱨᱮ ᱡᱟᱦᱟᱸ ᱚᱱᱱᱭᱟᱭ ᱚᱛᱛᱟᱪᱟᱨ ᱱᱟᱦᱟᱪᱟᱨ ᱪᱟᱞᱟᱜ ᱠᱟᱱᱟ, ᱱᱚᱣᱟ ᱠᱚ ᱟᱹᱰᱤ ᱛᱩᱨᱟᱹᱱᱛ ᱵᱚᱱᱫᱚᱜ ᱢᱟ᱾ ᱟᱨ ᱡᱟᱦᱮᱨ ᱜᱟᱲ ᱞᱮᱠᱟᱱ ᱡᱟᱭᱜᱟ ᱨᱮ ᱪᱮ ᱠᱩᱲᱤ ᱠᱚᱦᱚᱸ ᱥᱚᱢᱟᱱᱚᱛᱟ ᱚᱫᱷᱤᱠᱟᱨ, ᱡᱟᱦᱟᱸ ᱯᱷᱟᱱᱰᱟᱢᱮᱱᱴᱟᱞ ᱨᱟᱭᱤᱴᱥ ᱟᱫᱷᱟᱨ ᱛᱮ ᱩᱱᱠᱩ ᱦᱚᱸ ᱥᱚᱢᱟᱱᱚᱛᱟ ᱚᱫᱷᱤᱠᱟᱨ ᱠᱚ ᱧᱟᱢ ᱢᱟ, ᱛᱟᱠᱤ ᱡᱟᱦᱮᱨ ᱠᱚᱨᱮ ᱵᱚᱸᱜᱟ ᱵᱩᱨᱩ ᱴᱷᱟᱶ ᱨᱮᱦᱚᱸ ᱠᱚ ᱵᱚᱞᱚ ᱫᱟᱲᱮᱭᱟᱜ ᱢᱟ᱾ ᱱᱚᱣᱟ ᱫᱚ ᱜᱚᱢᱠᱮ ᱛᱤᱠᱤᱱ ᱜᱮ ᱯᱨᱮᱥ ᱢᱤᱰᱤᱭᱟ ᱠᱚᱨᱮ ᱠᱤᱱ ᱦᱟᱭᱞᱟᱭᱤᱴ ᱟᱠᱟᱫᱼᱟ᱾ ᱟᱨ ᱵᱟᱝᱠᱷᱟᱱ ᱫᱚ ᱚᱱᱠᱟ ᱛᱩᱞᱩᱡ ᱛᱮ ᱟᱞᱮ ᱠᱟᱫᱚᱲᱤᱭᱟᱹ ᱠᱚᱨᱚᱧᱡᱤᱭᱟᱹ ᱵᱞᱚᱠ ᱨᱮᱭᱟᱜ ᱫᱚ ᱚᱱᱟ ᱱᱚᱜᱼᱚᱭ 2020 ᱠᱷᱚᱱᱟᱜ ᱫᱚ ᱱᱤᱛ ᱦᱟᱹᱵᱤᱡ ᱛᱚ ᱠᱚᱲᱟ ᱠᱩᱲᱤ ᱡᱚᱛᱚ ᱡᱟᱦᱟᱸ ᱛᱤᱱᱟᱹᱜ ᱜᱮ ᱵᱚᱸᱜᱟ ᱵᱩᱨᱩ ᱦᱩᱭᱩᱜ ᱠᱟᱱᱟ, ᱠᱚᱲᱟ ᱠᱩᱲᱤ ᱞᱮ ᱚᱸᱰᱮ ᱞᱮ ᱥᱮᱞᱮᱫ ᱦᱚᱪᱚᱭᱮᱫ ᱠᱚᱣᱟ᱾ ᱟᱨ ᱡᱟᱦᱟᱸ ᱛᱤᱱᱟᱹᱜ ᱜᱮ ᱵᱚᱸᱜᱟ ᱵᱩᱨᱩ ᱨᱮᱭᱟᱜ ᱛᱟᱭ ᱛᱟᱦᱮᱱ ᱠᱟᱱᱟ, ᱚᱱᱟ ᱠᱚ ᱠᱟᱹᱢᱤ ᱦᱩᱭ ᱠᱟᱛᱮ ᱡᱟᱦᱟᱸ ᱛᱤᱱᱟᱹᱜ ᱵᱷᱳᱜᱽ ᱠᱚ ᱛᱟᱦᱮᱱ ᱠᱟᱱᱟ, ᱚᱱᱟ ᱠᱚ, ᱢᱮᱱᱠᱷᱟᱱ ᱩᱱᱠᱩ ᱥᱚᱢᱟᱱ ᱢᱚᱨᱡᱟᱫᱟ ᱮᱢ ᱦᱩᱭᱩᱜ ᱠᱟᱱᱟ᱾ ᱡᱟᱦᱟᱸ ᱛᱤᱱᱟᱹᱜ ᱜᱮ ᱵᱚᱸᱜᱟ ᱦᱩᱭᱩᱜᱼᱟ, ᱵᱤᱱᱟᱹ ᱠᱩᱲᱤ ᱵᱮᱜᱚᱨ ᱚᱠᱟ ᱠᱟᱹᱢᱤ ᱦᱚᱸ ᱵᱟᱝ ᱥᱚᱢᱵᱷᱚᱵ ᱟᱠᱟᱱᱟ, ᱡᱟᱦᱟᱸ ᱛᱤᱱᱟᱹᱜ ᱵᱚᱸᱜᱟ ᱵᱩᱨᱩ ᱠᱟᱹᱢᱤ᱾ ᱟᱫᱚ ᱢᱮᱱᱠᱷᱟᱱ ᱱᱚᱣᱟ ᱵᱟᱦᱟ ᱵᱚᱸᱜᱟ ᱠᱚ ᱪᱮ ᱱᱚᱜᱼᱚᱭ ᱱᱟᱦᱟᱜ ᱜᱟᱯᱟ ᱢᱮᱭᱟᱝ ᱫᱚ ᱥᱮᱴᱮᱨᱚᱜ ᱠᱟᱱᱟ, ᱟᱹᱰᱤᱜᱟᱱ ᱦᱚᱲ ᱵᱷᱤᱛ ᱯᱚᱛᱟᱭᱮᱫᱼᱟ ᱠᱚ, ᱪᱮᱫ ᱠᱚ ᱵᱟᱦᱟ ᱠᱚ ᱚᱲᱟᱜ ᱫᱩᱣᱟᱹᱨ ᱠᱚᱨᱮ ᱠᱚ ᱯᱩᱨᱟᱹ ᱠᱚ ᱥᱟᱡᱟᱣᱮᱫᱼᱟ, ᱡᱟᱦᱟᱸ ᱠᱤᱨᱤᱧ ᱵᱟᱦᱟ ᱠᱚ᱾ ᱢᱮᱱᱠᱷᱟᱱ ᱵᱟᱦᱟ ᱵᱚᱸᱜᱟ ᱡᱮ ᱚᱠᱟ ᱠᱷᱚᱱ ᱦᱩᱭᱩᱜ ᱠᱟᱱᱟ, ᱡᱮ ᱱᱚᱣᱟ ᱫᱚ ᱥᱟᱨᱱᱟ ᱫᱷᱚᱨᱚᱢ ᱠᱳᱰ ᱪᱮ ᱯᱚᱨᱚᱢᱯᱚᱨᱟ ᱡᱟᱦᱟᱸ ᱫᱚ ᱫᱷᱟᱨᱢᱤᱠ ᱡᱩᱫᱤ ᱥᱟᱨᱱᱟ ᱫᱷᱚᱨᱚᱢ ᱠᱳᱰ ᱵᱟᱭ ᱧᱟᱢᱚᱜᱼᱟ, ᱤᱱᱟᱹᱠᱷᱟᱱ ᱵᱟᱦᱟ ᱵᱚᱸᱜᱟ ᱪᱮ ᱟᱨ ᱡᱟᱦᱟᱸ ᱛᱤᱱᱟᱹᱜ ᱜᱮ ᱟᱹᱰᱤᱜᱟᱱ ᱵᱚᱸᱜᱟ ᱵᱩᱨᱩ ᱠᱚ ᱢᱮᱱᱟᱜᱼᱟ, ᱟᱵᱚ ᱟᱹᱥᱟᱹᱲᱤᱭᱟᱹ ᱵᱚᱸᱜᱟ ᱠᱚ, ᱟᱨᱚ ᱚᱱᱠᱟᱜᱮ ᱵᱟᱹᱠᱤ ᱡᱟᱦᱟᱸ ᱛᱤᱱᱟᱹᱜ ᱜᱮ, ᱛᱚ ᱱᱚᱣᱟ ᱠᱚ ᱡᱤᱱᱤᱥ ᱠᱚ ᱵᱟᱭ ᱵᱟᱧᱪᱟᱜᱼᱟ᱾ ᱟᱫᱚ ᱚᱱᱟᱛᱮ ᱥᱟᱨᱱᱟ ᱫᱷᱚᱨᱚᱢ ᱠᱳᱰ ᱫᱚ ᱟᱹᱰᱤ ᱡᱚᱨᱩᱨᱤ ᱠᱟᱱᱟ ᱱᱤᱛᱚᱝᱟᱜ ᱚᱠᱛᱚ ᱨᱮ, ᱜᱚᱢᱠᱮ ᱛᱟᱹᱠᱤᱱ ᱡᱟᱦᱟᱸ ᱠᱤᱱ ᱢᱮᱱᱮᱫ ᱞᱮᱠᱟᱛᱮ᱾ ᱟᱨ ᱛᱮᱥᱟᱨ ᱠᱟᱛᱷᱟ ᱫᱚ ᱡᱮ ᱱᱩᱠᱩ ᱥᱟᱸᱜᱮ ᱦᱚᱲ ᱚᱞ ᱯᱟᱲᱦᱟᱣ ᱦᱚᱲ ᱦᱚᱸ ᱢᱮᱱᱟᱜ ᱠᱚᱣᱟ, ᱡᱟᱦᱟᱸ ᱱᱤᱛᱚᱝ ᱱᱚᱱᱫᱚ ᱠᱩᱢᱟᱨ ᱢᱟᱱᱰᱤ ᱜᱚᱢᱠᱮ ᱛᱟᱹᱠᱤᱱ ᱠᱤᱱ ᱞᱟᱹᱭᱮᱫ ᱛᱟᱦᱮᱱ ᱠᱤ ᱟᱵᱚᱨᱮᱱ ᱦᱚᱲ ᱢᱮᱱᱟᱜ ᱠᱚᱣᱟ, ᱢᱮᱱᱠᱷᱟᱱ ᱩᱱᱠᱩᱣᱟᱜ ᱫᱚ ᱠᱳᱱᱳ ᱪᱤᱱᱛᱟᱹ ᱵᱟᱹᱱᱩᱜ ᱟᱹᱱᱤᱡ᱾ ᱪᱮᱫᱟᱜ ᱥᱮ ᱩᱱᱠᱩᱣᱟᱜ ᱫᱚ ᱚᱱᱟ ᱥᱟᱞᱟᱜ ᱫᱚ ᱞᱮᱱᱟ ᱫᱮᱱᱟ ᱵᱟᱝᱜᱮ, ᱩᱱᱤ ᱫᱚ ᱡᱚᱢᱟᱹᱧ ᱟᱨ ᱜᱟᱯᱟᱧ ᱛᱟᱦᱮᱱᱟ, ᱢᱮᱭᱟᱝ ᱫᱚᱧ ᱜᱩᱡᱩᱜᱼᱟ᱾ ᱢᱟᱱᱮ ᱚᱞ ᱯᱟᱲᱦᱟᱣ ᱦᱚᱲ ᱦᱚᱸ ᱚᱞ ᱯᱟᱲᱦᱟᱣ ᱟᱹᱧ, ᱪᱟᱹᱠᱨᱤᱭᱟᱹᱧ ᱟᱨ ᱨᱤᱴᱟᱭᱟᱨᱰ ᱞᱮᱱᱠᱷᱟᱱ ᱛᱤᱥᱤᱧ ᱜᱩᱡᱩᱜᱼᱟ, ᱚᱱᱟ ᱜᱮᱠᱚ ᱠᱚᱭᱚᱜ ᱟᱠᱟᱜᱼᱟ᱾ ᱟᱨ ᱵᱟᱹᱠᱤ ᱫᱚ ᱵᱟᱝᱜᱮ, ᱛᱮᱦᱮᱧ ᱤᱧ ᱢᱤᱫᱴᱟᱝ ᱱᱚᱣᱟ ᱥᱚᱢᱟᱡᱽ ᱨᱤᱱᱤᱡ ᱦᱚᱲ ᱠᱟᱹᱱᱟᱹᱧ, ᱚᱞ ᱯᱟᱲᱦᱟᱣ ᱦᱚᱲ ᱠᱟᱹᱱᱟᱹᱧ, ᱡᱮ ᱟᱞᱮ ᱨᱮᱱ ᱦᱚᱲ ᱦᱚᱸ ᱢᱮᱱᱟᱜ ᱠᱚᱣᱟ ᱨᱮᱸᱜᱮᱡ ᱱᱟᱪᱟᱨ ᱦᱚᱲ, ᱩᱱᱠᱩ ᱪᱮᱫ ᱞᱮᱠᱟᱨᱤᱧ ᱰᱮᱵᱷᱞᱚᱯ ᱦᱚᱪᱚ ᱠᱚᱣᱟ, ᱱᱚᱣᱟ ᱪᱤᱱᱛᱟᱹ ᱫᱚ ᱵᱟᱹᱱᱩᱜ ᱟᱹᱱᱤᱡ ᱟᱠᱚᱣᱟᱜ ᱫᱚ᱾ ᱟᱫᱚ ᱚᱱᱟ ᱞᱮᱠᱟᱛᱮ ᱱᱤᱛᱚᱝᱟᱜ ᱚᱠᱛᱚ ᱨᱮᱫᱚ ᱠᱮᱵᱚᱞ ᱟᱵᱚ ᱫᱚ ᱟᱹᱭᱤᱱ ᱠᱟᱹᱱᱩᱱ ᱟᱨ ᱥᱚᱝᱵᱤᱫᱷᱟᱱ ᱜᱮ ᱵᱟᱧᱪᱟᱣ ᱵᱚᱱᱟᱭ, ᱟᱨ ᱵᱟᱝᱠᱷᱟᱱ ᱵᱟᱧᱪᱟᱜ ᱵᱟᱞᱟ ᱫᱚ ᱵᱟᱹᱱᱩᱜ ᱠᱚᱣᱟ᱾ ᱜᱚᱢᱠᱮ ᱥᱟᱞᱠᱷᱟᱱ ᱢᱩᱨᱢᱩ ᱛᱤᱠᱤᱱ ᱦᱟᱢᱮᱥᱟ ᱠᱤᱱ ᱢᱮᱱ ᱜᱮᱭᱟ᱾ ᱟᱫᱚ ᱱᱚᱣᱟ ᱨᱮᱭᱟᱜ ᱤᱫᱤ ᱠᱟᱛᱮ ᱫᱚ ᱤᱧ ᱦᱚᱸ ᱱᱟᱥᱮ ᱥᱟᱡᱮᱥᱚᱱ ᱞᱮᱠᱟᱛᱤᱧ ᱮᱢᱮᱜᱼᱟ᱾ ᱛᱷᱟᱱᱟ ᱠᱚᱨᱮ ᱡᱟᱦᱟᱸ ᱛᱤᱱᱟᱹᱜ ᱜᱮ ᱢᱮᱱᱟᱜᱼᱟ, ᱮᱥᱯᱤ ᱠᱷᱚᱱ ᱠᱚᱞᱮᱠᱴᱚᱨ ᱠᱚ, ᱱᱩᱠᱩ ᱞᱳᱠᱟᱞ ᱛᱷᱟᱱᱟ ᱠᱚ, ᱱᱩᱠᱩ ᱠᱚᱨᱮ ᱚᱱᱟ ᱠᱟᱜᱚᱡᱽ ᱠᱚ ᱮᱢᱚᱜᱚᱜ ᱢᱟ ᱠᱤ ᱟᱵᱚᱣᱟᱜ ᱡᱟᱦᱟᱸ ᱢᱮᱢᱳᱨᱟᱱᱰᱟᱢ ᱠᱚ ᱡᱮ ᱟᱹᱫᱤᱵᱟᱹᱥᱤ ᱥᱚᱢᱟᱡᱽ ᱨᱮ ᱨᱩᱢᱩᱜ ᱵᱩᱞᱩᱜ ᱱᱚᱝᱠᱟᱱᱟᱜ ᱠᱚ ᱪᱟᱞᱟᱜ ᱠᱟᱱᱟ, ᱱᱤᱭᱩᱡᱽ ᱯᱮᱯᱟᱨ ᱵᱟᱞᱟ ᱠᱚ ᱟᱨ ᱛᱟᱞᱟ ᱛᱟᱞᱟ ᱨᱮ ᱯᱨᱳᱜᱨᱟᱢ ᱠᱚ ᱪᱟᱞᱟᱜ ᱢᱟ ᱟᱹᱛᱩ ᱫᱷᱟᱨᱟ ᱯᱟᱥᱟ ᱨᱮ᱾ ᱟᱨ ᱜᱚᱢᱠᱮ ᱛᱤᱠᱤᱱ ᱦᱟᱢᱮᱥᱟ ᱠᱤᱱ ᱢᱮᱱ ᱜᱮᱭᱟ, ᱠᱤᱱᱛᱩ ᱤᱧ ᱚᱱᱟ ᱠᱟᱹᱢᱤ ᱱᱤᱛ ᱦᱚᱧ ᱯᱟᱞᱚᱱᱮᱫ ᱜᱮᱭᱟ᱾ ᱞᱤᱰᱟᱨᱥᱤᱯ ᱨᱮᱭᱟᱜ ᱠᱳᱣᱟᱞᱤᱴᱤ ᱠᱤ ᱟᱵᱚ ᱫᱚ ᱱᱚᱰᱮ ᱫᱚ ᱵᱟᱹᱲᱤᱡᱟᱜ ᱠᱟᱹᱢᱤ ᱨᱮᱫᱚ ᱵᱟᱹᱱᱩᱜ ᱵᱚᱱᱟ, ᱞᱤᱰᱟᱨᱥᱤᱯ ᱠᱟᱹᱢᱤ, ᱞᱤᱰᱟᱨ ᱠᱮᱴᱮᱡ ᱡᱩᱫᱤᱢ ᱛᱟᱦᱮᱸᱭᱮᱱ ᱠᱷᱟᱱ, ᱤᱱᱟᱹ ᱠᱷᱟᱱ ᱵᱟᱹᱠᱤ ᱪᱤᱞᱤ ᱦᱚᱸ ᱵᱟᱠᱚ ᱦᱤᱞᱟᱹᱣ ᱫᱟᱲᱮᱭᱟᱜᱼᱟ᱾ ᱟᱨ ᱚᱱᱠᱟᱱᱟᱜ ᱠᱟᱹᱢᱤ ᱤᱧᱟᱹᱜ ᱵᱞᱚᱠ ᱨᱮᱜᱮ ᱦᱩᱭ ᱟᱠᱟᱱᱟ᱾ ᱤᱧᱟᱹᱜ ᱥᱩᱨ ᱨᱮ ᱢᱤᱫᱴᱟᱝ ᱡᱳᱥᱤᱯᱩᱨ ᱵᱞᱚᱠ ᱦᱩᱭᱮᱱᱟ, ᱢᱮᱜᱷᱨᱟᱭ ᱥᱟᱨᱮ ᱛᱟᱦᱮᱸ ᱞᱮᱱᱟ᱾ ᱚᱸᱰᱮ ᱢᱤᱫᱴᱟᱝ ᱟᱥᱮᱠᱟ ᱨᱤᱱᱤᱡ, ᱩᱱᱤ ᱫᱚ ᱱᱤᱛ ᱫᱚ ᱵᱟᱹᱱᱩᱜ ᱮᱭᱟ, ᱥᱩᱫᱮ ᱫᱤᱱ ᱞᱟᱹᱜᱤᱫ ᱮ ᱥᱟᱦᱟ ᱥᱟᱺᱜᱤᱧ ᱮᱱᱟ᱾ ᱩᱱ ᱡᱚᱦᱚᱜ ᱥᱟᱨᱱᱟ ᱥᱟᱜᱟᱲ ᱟᱥᱮᱱ ᱡᱚᱠᱷᱮᱡ ᱟᱹᱰᱤ ᱩᱞᱴᱟᱹ ᱥᱤᱫᱷᱟᱹᱭ ᱨᱚᱲᱮᱫ ᱛᱟᱦᱮᱱ, ᱢᱮᱱᱠᱷᱟᱱ ᱟᱵᱚ ᱴᱷᱮᱱ ᱠᱤᱪᱷᱩ ᱮᱵᱷᱤᱰᱮᱱᱥ ᱛᱟᱦᱮᱸ ᱞᱮᱱᱟ᱾ ᱟᱫᱚ ᱢᱟᱲᱟᱝ ᱦᱚᱸ ᱤᱧ ᱫᱚ ᱡᱩᱢ ᱨᱤᱧ ᱢᱮᱱ ᱛᱟᱦᱮᱱ, ᱟᱵᱚ ᱠᱚ ᱞᱤᱰᱟᱨ ᱠᱚ ᱡᱟᱦᱟᱸ ᱥᱮᱫ ᱜᱮᱵᱚ ᱪᱟᱞᱟᱜ ᱠᱟᱱᱟ, ᱠᱤᱪᱷᱩ ᱮᱵᱷᱤᱰᱮᱱᱥ ᱫᱚ ᱫᱚᱦᱚ ᱠᱟᱛᱮ, ᱥᱟᱵ ᱠᱟᱛᱮ ᱪᱟᱞᱟᱜ ᱢᱟ, ᱛᱟᱠᱤ ᱟᱱᱮ ᱣᱟᱞᱟ ᱫᱤᱱ ᱨᱮ ᱯᱨᱚᱵᱞᱮᱢ ᱟᱞᱚ ᱦᱩᱭᱩᱜ ᱢᱟ᱾ ᱢᱮᱱᱠᱷᱟᱱ ᱚᱱᱠᱟᱱ ᱡᱟᱭᱜᱟ ᱨᱮ ᱚᱸᱰᱮ ᱯᱩᱞᱤᱥᱮ ᱢᱮᱱ ᱠᱮᱭᱟ, "ᱟᱯᱮ ᱱᱚᱣᱟ ᱫᱚ ᱢᱮᱱᱟ ᱴᱷᱤᱠ ᱵᱟᱯᱮ ᱦᱩᱭᱮᱜᱼᱟ", ᱥᱟᱸᱜᱮ ᱥᱟᱸᱜᱮ ᱤᱧᱤᱧ ᱥᱮᱴᱮᱨᱮᱱᱟ᱾ ᱚᱸᱰᱮ ᱠᱷᱚᱱ ᱯᱟᱠᱷᱟᱯᱟᱠᱷᱤ 35-30 ᱠᱤᱞᱳᱢᱤᱴᱟᱨ ᱜᱟᱱ ᱞᱚᱜᱽᱵᱷᱚᱜᱽ ᱦᱩᱭᱩᱜᱼᱟ᱾ ᱥᱟᱸᱜᱮ ᱥᱟᱸᱜᱮᱧ ᱥᱮᱴᱮᱨᱮᱱᱟ, ᱟᱫᱷᱟ ᱜᱷᱚᱱᱴᱟ ᱦᱚᱸ ᱵᱟᱝ ᱞᱟᱜᱟᱣ ᱞᱮᱱᱟ᱾ ᱤᱧ ᱢᱮᱛᱟᱭ ᱠᱟᱹᱱᱟᱹᱧ, "ᱟᱨᱮ, ᱤᱧ ᱫᱚ ᱯᱟᱸᱪᱵᱤᱲ ᱪᱮ ᱥᱟᱵ ᱰᱤᱵᱷᱤᱡᱚᱱᱟᱞ ᱠᱚᱢᱤᱴᱤ ᱢᱤᱫᱴᱟᱝ ᱥᱚᱵᱷᱟᱯᱚᱛᱤ ᱥᱮᱸᱜᱮᱞ ᱨᱤᱱᱤᱡ ᱠᱟᱹᱱᱟᱹᱧ, ᱟᱨ ᱛᱮᱦᱮᱧ ᱱᱚᱝᱠᱟ ᱱᱚᱝᱠᱟ ᱱᱩᱠᱩ ᱥᱟᱨᱱᱟ ᱥᱟᱜᱟᱲ ᱠᱚ ᱟᱥᱮᱱᱮᱜᱼᱟ, ᱱᱚᱣᱟ ᱨᱮᱭᱟᱜ ᱠᱚᱯᱤ ᱢᱟ SDPO ᱠᱚ ᱮᱢ ᱟᱠᱟᱫᱮᱭᱟ, ᱢᱮᱱᱠᱷᱟᱱ ᱟᱢ ᱡᱮ ᱞᱳᱠᱟᱞ ᱯᱩᱞᱤᱥ ᱠᱟᱱᱟᱢ, ᱱᱩᱠᱩ ᱟᱞᱮᱨᱮᱱ ᱦᱚᱲᱮᱢ ᱫᱟᱞ ᱦᱚᱪᱚᱭᱮᱫ ᱠᱚᱣᱟ, ᱚᱱᱟ ᱫᱚ ᱚᱠᱟ ᱞᱮᱠᱟᱢ ᱠᱟᱹᱢᱤᱭᱮᱜᱼᱟ? ᱟᱢ ᱪᱮᱫ ᱪᱟᱹᱠᱨᱤ ᱠᱟᱥᱟᱭᱮᱫ ᱢᱮᱭᱟ? ᱟᱢ ᱱᱩᱠᱩ ᱟᱹᱰᱤ ᱛᱩᱨᱚᱱᱛ ᱯᱨᱚᱴᱮᱠᱥᱚᱱ ᱮᱢᱟ ᱠᱚᱢ᱾" ᱢᱮᱱᱠᱷᱟᱱ ᱩᱱ ᱡᱚᱠᱷᱮᱡ ᱦᱚᱸ ᱡᱟᱱᱩᱣᱟᱨᱤ 1, 2020-21 ᱨᱮᱭᱟᱜ ᱠᱟᱛᱷᱟ ᱠᱟᱱᱟ᱾ ᱢᱮᱱᱠᱷᱟᱱ ᱩᱱ ᱡᱚᱠᱷᱮᱡ ᱥᱟᱸᱜᱮ ᱟᱵᱚᱨᱮᱱ ᱦᱚᱲ ᱫᱚ ᱥᱟᱱᱛᱟᱲ ᱞᱟᱲᱠᱟ ᱫᱚ, ᱥᱚᱨᱤ, ᱥᱟᱱᱛᱟᱲ ᱠᱚᱫᱚ ᱯᱩᱨᱟᱹ ᱠᱚ ᱱᱚᱣᱟ ᱵᱚᱨᱥᱚᱜ ᱠᱟᱱᱟ, ᱟᱵᱚ ᱫᱚ ᱥᱟᱨᱱᱟ ᱥᱟᱜᱟᱲ ᱵᱚ ᱟᱥᱮᱱᱮᱫ ᱠᱟᱱᱟ᱾ ᱟᱫᱚ ᱚᱱᱮ ᱚᱱᱠᱟ ᱠᱟᱛᱷᱟ ᱡᱟᱦᱟᱸ ᱱᱚᱱᱫᱚ ᱠᱩᱢᱟᱨ ᱢᱟᱨᱰᱤ ᱛᱟᱹᱠᱤᱱ ᱠᱤᱱ ᱢᱮᱱ ᱠᱮᱜᱼᱟ, ᱟᱫᱚ ᱚᱱᱛᱮ ᱟᱯᱮ ᱡᱟᱦᱟᱸ ᱛᱤᱱᱟᱹᱜ ᱜᱮ ᱠᱮᱣᱚᱱᱡᱷᱚᱨ ᱨᱮᱱ ᱞᱤᱰᱟᱨ ᱠᱚ ᱢᱮᱱᱟᱜ ᱯᱮᱭᱟ, ᱢᱟᱨᱮ ᱞᱤᱰᱟᱨ ᱠᱚ, ᱚᱸᱰᱮ ᱟᱹᱰᱤ ᱠᱮᱴᱮᱡ ᱛᱮ ᱠᱟᱹᱢᱤ ᱦᱩᱭᱩᱜᱼᱟ ᱚᱱᱛᱮ ᱠᱚ᱾ ᱟᱨ ᱵᱟᱝᱠᱷᱟᱱ ᱟᱵᱚ ᱫᱚᱵᱚ ᱛᱷᱤᱨ ᱠᱟᱜ ᱦᱚᱸ ᱠᱟᱹᱢᱤᱜ ᱠᱟᱱᱟ, ᱚᱠᱟ ᱡᱤᱱᱤᱥ ᱦᱚᱸ ᱟᱡ ᱛᱮᱫᱚ ᱵᱟᱭ ᱠᱟᱹᱢᱤᱜ ᱠᱟᱱᱟ᱾ ᱱᱚᱣᱟ ᱫᱤᱥᱚᱢ ᱡᱟᱦᱟᱸ ᱟᱹᱪᱩᱨᱚᱜ ᱠᱟᱱᱟ, ᱱᱚᱣᱟ ᱦᱚᱸ ᱠᱤᱪᱷᱩ ᱚᱠᱥᱤᱡᱮᱱᱮ ᱧᱟᱢᱮᱜᱼᱟ᱾ ᱪᱮ ᱟᱵᱚ ᱥᱮᱨᱢᱟ ᱠᱷᱚᱱᱟᱜ ᱢᱤᱫᱴᱟᱝ ᱡᱟᱦᱟᱸ ᱛᱮᱡᱚᱥ, ᱱᱚᱣᱟ ᱡᱟᱦᱟᱸ ᱨᱚᱥᱢᱤ ᱵᱟᱡᱟᱜ ᱠᱟᱱᱟ, ᱚᱱᱟ ᱠᱟᱨᱚᱱ ᱛᱮ ᱩᱱᱤ ᱫᱚ ᱠᱤᱪᱷᱤ ᱟᱹᱪᱩᱨᱚᱜ ᱠᱟᱱᱟᱭ᱾ ᱛᱚ ᱚᱱᱮ ᱚᱱᱠᱟ ᱞᱮᱠᱟᱜᱮ ᱟᱵᱚ ᱥᱟᱱᱟᱢ ᱞᱤᱰᱟᱨ ᱠᱚ, ᱤᱧ ᱱᱚᱣᱟ ᱜᱤᱧ ᱢᱮᱱᱟ, ᱛᱚ ᱟᱵᱚ ᱠᱮᱴᱮᱡ ᱛᱟᱦᱮᱸ ᱠᱟᱛᱮ ᱠᱟᱹᱢᱤ ᱦᱩᱭᱩᱜᱼᱟ᱾ ᱟᱨ ᱡᱟᱦᱟᱱᱟᱜ ᱜᱮ ᱡᱩᱫᱤ ᱯᱨᱚᱵᱞᱮᱢ ᱦᱩᱭᱩᱜ ᱠᱟᱱᱟ, ᱚᱱᱟ ᱪᱮᱛᱟᱱ ᱨᱮᱫᱚ ᱟᱵᱚ ᱥᱮᱭᱟᱨ ᱢᱟ, ᱢᱟᱨᱮ ᱞᱤᱰᱟᱨ ᱱᱟᱣᱟ ᱞᱤᱰᱟᱨ ᱛᱟᱞᱟᱨᱮ᱾ ᱟᱨ ᱢᱮᱱᱠᱷᱟᱱ ᱫᱩ ᱟᱨ ᱫᱩ ᱫᱚ ᱪᱟᱨ ᱜᱮ ᱦᱩᱭᱩᱜᱼᱟ᱾ ᱟᱨ ᱱᱚᱣᱟ ᱡᱟᱦᱟᱸ ᱵᱟᱹᱲᱤᱡ, ᱱᱩᱠᱩ ᱵᱟᱹᱲᱤᱡᱟᱜ ᱡᱤᱱᱤᱥ ᱡᱟᱦᱟᱸᱭ ᱠᱚ ᱦᱟᱹᱢᱵᱩᱫ ᱫᱚᱦᱚ ᱟᱠᱟᱜᱼᱟ, ᱢᱮᱱᱠᱷᱟᱱ ᱚᱱᱟ ᱫᱚ ᱛᱮᱦᱮᱧ ᱵᱟᱝᱠᱷᱟᱱ ᱜᱟᱯᱟ ᱫᱚ ᱪᱟᱵᱟᱜ ᱜᱮᱭᱟ᱾ ᱟᱨ ᱟᱵᱚ ᱡᱟᱦᱟᱸ ᱛᱤᱱᱟᱹᱜ ᱜᱮ ᱱᱚᱣᱟ ᱡᱟᱦᱟᱸᱭ ᱦᱚᱲ ᱠᱚ ᱵᱩᱡᱷᱟᱹᱜ ᱠᱟᱱᱟ, ᱩᱱᱠᱩ ᱦᱚᱲ ᱵᱚ ᱜᱟᱛᱮ ᱠᱚᱣᱟ, ᱜᱟᱛᱮ ᱠᱟᱛᱮ ᱵᱚ ᱢᱮᱛᱟ ᱠᱚᱣᱟ, "ᱟᱨᱮ ᱵᱷᱟᱹᱭ, ᱥᱟᱨᱱᱟ ᱠᱳᱰ ᱫᱚ ᱫᱚᱨᱠᱟᱨ ᱪᱮ ᱵᱟᱝ ᱜᱮ?" ᱟᱢᱨᱮᱱ ᱜᱟᱯᱟ ᱢᱮᱭᱟᱝ ᱜᱤᱫᱟᱹᱨ ᱢᱮᱱᱟᱜ ᱠᱚᱣᱟ, ᱡᱮ ᱱᱩᱠᱩ ᱟᱢ ᱵᱷᱟᱥᱟ ᱟᱫᱷᱟᱨ ᱛᱮ ᱱᱤᱛᱚᱜ ᱩᱲᱤᱭᱟ ᱵᱷᱟᱥᱟ ᱛᱮ ᱚᱞᱟ, ᱤᱝᱞᱤᱥ ᱵᱷᱟᱥᱟ ᱛᱮ ᱚᱞᱟ, ᱦᱤᱱᱫᱤ ᱵᱷᱟᱥᱟ ᱛᱮ ᱚᱞᱚᱜ ᱟᱭ, ᱤᱱᱟᱹᱠᱷᱟᱱ ᱟᱢᱤᱡ ᱢᱚᱬᱮ ᱛᱩᱨᱩᱭ ᱜᱚᱴᱟᱝ ᱵᱷᱟᱥᱟ ᱫᱚ ᱢᱤᱫᱴᱟᱝ ᱜᱤᱫᱟᱹᱨ ᱵᱚᱦᱚᱜ ᱨᱮ ᱟᱰᱚᱯᱴ ᱢᱩᱥᱠᱤᱞ ᱜᱮᱭᱟ᱾ ᱤᱱᱟᱹᱠᱷᱟᱱ ᱟᱵᱚᱣᱟᱜ ᱡᱟᱦᱟᱸ ᱮᱭᱤᱴ ᱥᱤᱰᱩᱞ ᱵᱷᱟᱥᱟ ᱜᱚᱢᱠᱮ ᱥᱟᱞᱠᱷᱟᱱ ᱢᱩᱨᱢᱩ ᱛᱤᱠᱤᱱ ᱠᱤᱱ ᱥᱤᱰᱩᱞ ᱟᱠᱟᱫ ᱵᱚᱱᱟ, ᱛᱚ ᱱᱚᱣᱟ ᱵᱷᱟᱥᱟ ᱛᱮᱠᱷᱟᱱ ᱫᱚ ᱟᱵᱚᱣᱟᱜ ᱦᱩᱭ ᱫᱟᱲᱮᱭᱟᱜᱼᱟ᱾ ᱟᱨ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱡᱩᱫᱤ ᱦᱩᱭᱮᱱᱟ ᱟᱨ ᱩᱲᱤᱥᱥᱟ ᱨᱮ ᱫᱤᱛᱤᱭᱚ ᱨᱟᱡᱽ ᱵᱷᱟᱥᱟ, ᱤᱱᱟᱹ ᱠᱷᱟᱱ ᱟᱵᱚᱣᱟᱜ ᱵᱷᱟᱥᱟ ᱛᱮᱜᱮ ᱰᱟᱭᱨᱮᱠᱴ ᱡᱚᱱᱚᱢ, ᱡᱟᱦᱟᱸ ᱢᱟᱛᱨᱩ ᱵᱷᱟᱥᱟ ᱠᱚ ᱢᱮᱛᱟᱜᱼᱟ, ᱱᱚᱣᱟ ᱵᱷᱟᱥᱟ ᱛᱮ ᱚᱞᱚᱜ ᱯᱟᱲᱦᱟᱣ ᱛᱚ ᱱᱚᱣᱟ ᱟᱢ ᱫᱚᱨᱠᱟᱨ ᱥᱮ ᱵᱟᱝ ᱜᱮ? ᱟᱨ ᱤᱱᱟᱹ ᱠᱷᱟᱱ ᱩᱱᱤ ᱪᱮᱫ ᱮ ᱢᱮᱱᱟ? ᱵᱟᱝ ᱢᱟ ᱛᱚ ᱵᱟᱭ ᱢᱮᱱᱟ᱾ ᱚᱛ ᱦᱟᱥᱟ ᱠᱷᱚᱱ ᱠᱚ ᱨᱮᱡᱮᱫ ᱵᱚᱱᱟ, SC, ST, SPT ᱠᱟᱹᱱᱩᱱ ᱠᱚ ᱵᱟᱧᱪᱟᱜ ᱫᱚᱨᱠᱟᱨ ᱪᱮ ᱵᱟᱝ ᱜᱮ? ᱠᱩᱲᱢᱤ ᱠᱚ ᱟᱵᱚᱣᱟᱜ ᱡᱟᱹᱛᱤ ᱡᱩᱲᱩ ᱠᱚ ᱨᱮᱡᱮᱫ ᱵᱚᱱᱟ, ᱛᱚ ᱟᱯᱮ ᱢᱟᱹᱡᱷᱤ ᱠᱚ ᱠᱟᱱᱟ ᱯᱮ ᱵᱷᱟᱹᱭ, ᱱᱚᱣᱟ ᱠᱚ ᱫᱚᱨᱠᱟᱨ ᱪᱮ ᱵᱟᱝ ᱜᱮ? ᱮᱱᱠᱷᱟᱱ ᱩᱱᱤ ᱫᱚ ᱵᱟᱝ ᱫᱚ ᱵᱟᱭ ᱢᱮᱱᱟ, ᱦᱳᱭ ᱜᱮ ᱢᱮᱱᱟ᱾ ᱟᱫᱚ ᱱᱚᱝᱠᱟ ᱠᱟᱛᱮ ᱩᱱᱠᱩ ᱫᱚ ᱥᱟᱣᱟᱞ ᱦᱩᱭᱩᱜᱼᱟ ᱠᱤ ᱟᱯᱮ ᱠᱚᱥᱪᱮᱱ ᱦᱩᱭᱩᱜᱼᱟ ᱠᱤ ᱟᱯᱮ ᱫᱚᱨᱠᱟᱨ ᱥᱮ ᱵᱟᱝ ᱜᱮ? ᱟᱫᱚ ᱚᱱᱠᱟ ᱠᱟᱛᱮ ᱠᱮᱢᱯᱮᱱᱤᱝ ᱞᱮᱠᱷᱟᱱ ᱜᱮ ᱵᱟᱹᱠᱤ ᱦᱚᱲ ᱠᱚ ᱵᱤᱪᱟᱹᱨᱟ᱾ ᱟᱨ ᱢᱤᱢᱤᱫᱴᱟᱝ ᱢᱮᱢᱳᱨᱟᱱᱰᱟᱢ ᱠᱚ ᱟᱹᱛᱩ ᱟᱹᱛᱩ ᱠᱚᱨᱮ ᱵᱷᱤᱛ ᱵᱷᱤᱛ ᱠᱚᱨᱮ ᱚᱴᱷᱟ ᱞᱮᱠᱷᱟᱱ ᱫᱚ ᱚᱴᱳᱢᱮᱴᱤᱠ ᱪᱟᱨᱪᱟᱜᱼᱟ᱾ ᱟᱨ ᱜᱚᱢᱠᱮ ᱥᱟᱞᱠᱷᱟᱱ ᱢᱩᱨᱢᱩ ᱛᱤᱠᱤᱱ ᱦᱚᱸᱠᱤᱱ ᱢᱮᱱ ᱜᱮᱭᱟ, ᱟᱢ ᱢᱟᱲᱟᱝ ᱡᱟᱦᱟᱱᱟᱜ ᱡᱤᱱᱤᱥ ᱜᱮ ᱟᱢ ᱯᱮᱯᱚᱨ ᱛᱮ ᱦᱟᱭᱞᱟᱭᱤᱴ ᱠᱟᱜ ᱢᱮ, ᱚᱱᱟ ᱯᱚᱨᱮ ᱦᱚᱲ ᱠᱚ ᱵᱤᱪᱟᱹᱨᱟ᱾ ᱪᱮᱫᱟᱜ ᱥᱮ ᱟᱵᱚ ᱟᱹᱫᱤᱵᱟᱹᱥᱤ ᱦᱚᱲ ᱫᱚᱭ ᱪᱤᱱᱛᱟᱹᱭᱟ ᱛᱚ, ᱩᱱᱤᱭᱟᱜ ᱵᱚᱦᱚᱜ ᱫᱚ ᱮᱴᱟᱜ ᱨᱮᱜᱮ, ᱚᱠᱟᱨᱮ ᱡᱟᱛᱨᱟ ᱯᱟᱛᱟ, ᱯᱨᱟᱭᱤᱡᱽ ᱡᱚᱢ, ᱯᱷᱩᱴᱵᱚᱞ ᱮᱱᱮᱡ᱾ ᱡᱟᱦᱟᱸ ᱞᱮᱠᱟ ᱡᱤᱭᱳ ᱥᱤᱢ ᱡᱮᱛᱮ ᱚᱰᱚᱠᱮᱱᱟ, ᱩᱱ ᱡᱚᱠᱷᱚᱡ ᱯᱩᱨᱟᱹ ᱯᱷᱨᱤ ᱜᱮᱠᱚ ᱮᱢ ᱠᱟᱫᱟ, ᱢᱤᱫ ᱵᱟᱨ ᱢᱟᱹᱦᱱᱟᱹ ᱜᱟᱱ ᱫᱚ ᱯᱩᱨᱟᱹ ᱯᱷᱨᱤ ᱛᱮ᱾ ᱜᱮᱥ ᱥᱤᱞᱤᱱᱰᱟᱨ ᱦᱚᱸ ᱡᱮᱛᱮ ᱵᱮᱲᱮ ᱩᱰᱩᱠᱮᱱᱟ, ᱩᱱ ᱡᱚᱠᱷᱚᱡ ᱫᱚ ᱯᱩᱨᱟᱹ ᱯᱷᱨᱤ ᱛᱮᱠᱚ ᱮᱢᱟᱦᱟᱫ ᱠᱚᱣᱟ᱾ ᱱᱤᱛᱚᱝ ᱫᱚ ᱚᱱᱟ ᱜᱮᱥ ᱥᱤᱞᱤᱱᱰᱟᱨ ᱨᱮᱭᱟᱜ ᱦᱚᱸ ᱯᱩᱭᱥᱟᱹ ᱤᱫᱤᱭᱟ, ᱪᱟᱦᱮ ᱮᱭᱟᱨᱴᱮᱞ ᱪᱮ BSNL ᱥᱤᱢ ᱪᱮ ᱡᱤᱭᱳ ᱥᱤᱢ ᱨᱮᱭᱟᱜ ᱦᱚᱸ ᱯᱩᱭᱥᱟᱹ ᱫᱚ ᱤᱫᱤᱭᱮᱫ ᱜᱮᱭᱟ᱾ ᱛᱚ ᱟᱵᱚ ᱠᱚᱣᱟᱜ ᱦᱚᱸ ᱱᱚᱣᱟ, ᱩᱱᱠᱩ ᱦᱚᱲᱟᱜ ᱵᱟᱲᱟᱭ ᱫᱚᱠᱚ ᱵᱟᱲᱟᱭᱟ, ᱦᱟᱺᱰᱤ ᱵᱚᱱᱫᱚ ᱫᱚ ᱚᱲᱟᱜ ᱚᱲᱟᱜ ᱠᱚ ᱵᱟᱲᱟᱭᱟ, ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱥᱟᱨᱱᱟ ᱫᱷᱚᱨᱚᱢ ᱠᱟᱛᱷᱟᱭ ᱢᱮᱱᱮᱜᱼᱟ, ᱢᱟᱨᱟᱝ ᱵᱩᱨᱩ ᱵᱟᱧᱪᱟᱣ ᱠᱚ, ᱡᱟᱹᱛᱤ ᱫᱷᱚᱨᱚᱢ ᱦᱟᱥᱟ ᱵᱷᱟᱥᱟ ᱪᱮ ᱥᱚᱢᱟᱡᱽ ᱥᱩᱫᱷᱟᱹᱨ, ᱱᱚᱣᱟ ᱨᱮᱭᱟᱜ ᱫᱚ ᱚᱠᱚᱭ ᱦᱚᱸ ᱵᱟᱠᱚ ᱜᱟᱞᱢᱟᱨᱟᱣᱮᱜᱼᱟ᱾ ᱟᱫᱚ ᱡᱟᱫᱟ ᱦᱚᱲ ᱫᱚ ᱵᱮᱢᱟᱱ ᱜᱮᱭᱟ ᱠᱚ, ᱱᱩᱠᱩ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱡᱟᱦᱟᱸ ᱪᱮ ᱢᱟᱨᱟᱝ ᱢᱟᱨᱟᱝ ᱯᱷᱳᱱ ᱠᱚ ᱥᱟᱵ ᱟᱠᱟᱜᱼᱟ, ᱩᱱᱠᱩ ᱫᱚ ᱠᱮᱵᱚᱞ ᱮᱴᱟᱜᱟᱜ, ᱢᱟᱱᱮ ᱡᱟᱦᱟᱸ ᱥᱮᱫ ᱰᱚᱰᱷᱟ ᱟᱨ ᱜᱩᱡᱩᱜ ᱞᱮᱠᱟᱱᱟᱜ ᱡᱤᱱᱤᱥ ᱜᱮᱠᱚ ᱧᱮᱞᱮᱜᱼᱟ, ᱥᱚᱢᱟᱡᱽ ᱩᱛᱱᱟᱹᱣ ᱞᱮᱠᱟᱱᱟᱜ ᱫᱚ ᱵᱟᱝ ᱜᱮ᱾ ᱢᱮᱱᱠᱷᱟᱱ ᱵᱟᱠᱷᱟᱱ ᱢᱤᱫ ᱞᱮᱠᱟ ᱛᱮᱫᱚ ᱟᱹᱛᱩ ᱴᱚᱞᱟ ᱨᱮ ᱚᱞᱚᱜ ᱯᱟᱲᱦᱟᱣ ᱦᱚᱲ ᱢᱮᱱᱟᱜ ᱠᱚᱣᱟ, ᱟᱹᱛᱩ ᱴᱚᱞᱟ ᱨᱮ ᱪᱟᱹᱠᱨᱤ ᱵᱟᱹᱠᱨᱤ ᱦᱚᱲ ᱢᱮᱱᱟᱜ ᱠᱚᱣᱟ, ᱱᱩᱭ ᱦᱳᱣᱟᱴᱥᱚᱯ ᱫᱩᱱᱤᱭᱟᱹ ᱠᱟᱱᱟ, ᱢᱤᱫ ᱚᱲᱟᱜ ᱨᱮ ᱢᱤᱫ ᱦᱚᱲ ᱴᱷᱮᱱᱮ ᱥᱮᱭᱟᱨ ᱫᱟᱲᱮᱭᱟᱜᱼᱟ᱾ ᱤᱱᱟᱹ ᱠᱷᱟᱱ ᱩᱱᱤ ᱚᱱᱟᱭ ᱧᱮᱞᱟ, ᱟᱪᱪᱷᱟ ᱵᱷᱟᱹᱭ, ᱱᱚᱝᱠᱟ ᱱᱚᱝᱠᱟ ᱫᱚ ᱟᱢ ᱜᱚᱲᱚᱜ ᱢᱮ ᱛᱟᱵᱚᱱ, ᱛᱚ ᱱᱚᱝᱠᱟ ᱛᱮᱦᱚᱸ ᱠᱟᱹᱢᱤ ᱫᱚ ᱦᱩᱭ ᱫᱟᱲᱮᱭᱟᱜᱼᱟ᱾ ᱟᱫᱚ ᱠᱟᱛᱷᱟ ᱫᱚ ᱤᱧ ᱱᱚᱣᱟ ᱜᱤᱧ ᱢᱮᱱᱟ, ᱫᱮᱞᱟ ᱵᱚᱱ ᱟᱵᱚ ᱡᱟᱦᱟᱸ ᱛᱤᱱᱟᱹᱜ ᱜᱮ ᱥᱮᱸᱜᱮᱞ ᱨᱮ ᱢᱮᱱᱟᱜ ᱵᱚᱱᱟ, ᱥᱟᱶᱛᱟ ᱨᱟᱡᱽ ᱨᱮᱱ ᱥᱟᱱᱟᱢ ᱱᱮᱛᱟ ᱠᱟᱨᱡᱚᱠᱚᱨᱛᱟ ᱠᱚ, ᱠᱚᱢ ᱟᱞᱚ ᱩᱭᱦᱟᱹᱨᱚᱜ ᱢᱟ, ᱟᱵᱚ ᱥᱟᱹᱦᱤ ᱠᱟᱹᱢᱤ ᱨᱮᱜᱮ ᱢᱮᱱᱟᱜ ᱵᱚᱱᱟ᱾ ᱠᱟᱹᱢᱤ ᱨᱮᱭᱟᱜ ᱥᱯᱤᱰ ᱵᱟᱲᱦᱟᱣᱮᱱ ᱠᱷᱟᱱ ᱵᱟᱹᱠᱤ ᱫᱚᱠᱚ ᱦᱤᱡᱩᱜᱼᱟ᱾ ᱟᱨ ᱚᱱᱟ ᱡᱟᱦᱟᱸ ᱛᱤᱱᱟᱹᱜ ᱟᱵᱚᱣᱟᱜ ᱯᱚᱢᱯᱞᱮᱴ ᱠᱚ, ᱞᱤᱯᱞᱮᱴ ᱠᱚ ᱡᱩᱫᱤ ᱪᱷᱟᱯᱟ ᱞᱮᱠᱷᱟᱱ ᱯᱮᱯᱚᱨ ᱠᱚᱨᱮ, ᱦᱳᱣᱟᱴᱥᱚᱯ, ᱯᱷᱮᱥᱵᱩᱠ, ᱴᱩᱭᱴᱟᱨ ᱠᱚᱨᱮ, ᱤᱱᱟᱹᱠᱷᱟᱱ ᱦᱚᱲ ᱠᱚ ᱵᱤᱪᱟᱹᱨᱟ᱾ ᱟᱨ ᱛᱟᱞᱟᱨᱮ ᱡᱟᱦᱟᱸ ᱞᱮᱠᱟ ᱢᱤᱫ ᱟᱵᱚ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱥᱟᱱᱛᱟᱞᱤ ᱵᱷᱟᱥᱟᱛᱮ ᱡᱟᱦᱟᱸ ᱢᱤᱫᱴᱟᱝ ᱥᱚᱝᱵᱤᱫᱷᱟᱱᱮ ᱤᱭᱟᱹ ᱠᱮᱜᱼᱟ, ᱚᱱᱟ ᱫᱚ ᱤᱧ ᱯᱩᱨᱟᱹ ᱟᱡᱟᱜ ᱯᱨᱮᱥᱤᱰᱮᱱᱴ ᱚᱯᱷ ᱤᱱᱰᱤᱭᱟ ᱨᱮ ᱡᱟᱦᱟᱸ ᱤᱭᱩᱴᱩᱵᱽ ᱛᱟᱠᱚ ᱥᱯᱮᱥᱟᱞ ᱢᱮᱱᱟᱜᱼᱟ, ᱚᱯᱷᱤᱥᱤᱭᱟᱞ ᱤᱭᱩᱴᱩᱵᱽ, ᱚᱸᱰᱮᱧ ᱚᱞ ᱠᱟᱫᱟ ᱡᱮ ᱟᱢ ᱥᱟᱱᱛᱟᱞᱤ ᱛᱮ ᱡᱟᱦᱟᱸ ᱱᱚᱣᱟ ᱟᱢᱮᱢ ᱩᱪᱷᱟᱹᱱ ᱠᱮᱜᱼᱟ, ᱢᱮᱱᱠᱷᱟᱱ ᱱᱚᱣᱟ ᱨᱮᱫᱚ ᱪᱮᱫ ᱢᱤᱫ ᱞᱮᱠᱟᱛᱮ ᱟᱞᱮ ᱟᱹᱫᱤᱵᱟᱹᱥᱤ ᱥᱚᱢᱟᱡᱽ ᱨᱮᱫᱚᱢ ᱥᱩᱵᱤᱫᱷᱟᱢ ᱮᱢᱟ ᱞᱮᱭᱟ? ᱪᱮᱫ ᱦᱚᱸᱛᱚ ᱵᱟᱝ ᱜᱮ᱾ ᱛᱮᱦᱮᱧ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱝ ᱦᱩᱭᱩᱜ ᱠᱟᱱᱟ, ᱩᱲᱤᱥᱥᱟ ᱨᱮ ᱫᱤᱛᱤᱭᱚ ᱨᱟᱡᱽ ᱵᱷᱟᱥᱟ ᱵᱟᱝ ᱦᱩᱭᱩᱜ ᱠᱟᱱᱟ, ᱟᱨ ᱟᱥᱟᱢ ᱨᱮ ᱟᱵᱚᱨᱮᱱ ᱦᱚᱲ ᱠᱚ ᱜᱚᱡᱮᱫ ᱠᱚᱣᱟ᱾ ᱤᱱᱟᱹ ᱠᱷᱟᱱ ᱟᱢ ᱟᱹᱫᱤᱵᱟᱹᱥᱤ ᱨᱮᱱ ᱦᱚᱲ ᱠᱟᱛᱮ ᱵᱟᱹᱠᱤ ᱡᱟᱹᱛᱤ ᱨᱮᱱ ᱦᱚᱲ ᱠᱚ ᱟᱵᱚ ᱟᱹᱫᱤᱵᱟᱹᱥᱤ ᱞᱟᱹᱜᱤᱫ ᱠᱚ ᱨᱚᱲᱟ, ᱟᱢ ᱢᱟ ᱟᱹᱫᱤᱵᱟᱹᱥᱤ ᱨᱤᱱᱤᱡ ᱛᱟᱦᱮᱸ ᱠᱟᱛᱮ ᱟᱢ ᱵᱟᱢ ᱨᱚᱲᱟ, ᱱᱚᱣᱟ ᱫᱚ ᱟᱹᱰᱤ ᱫᱩᱨᱵᱷᱟᱜᱽᱭᱚᱯᱩᱨᱱᱚ ᱠᱟᱱᱟ᱾ ᱛᱮᱦᱮᱧ 15 ᱠᱨᱳᱲ ᱟᱹᱫᱤᱵᱟᱹᱥᱤ ᱥᱟᱞᱟᱜ ᱟᱹᱰᱤ ᱢᱟᱨᱟᱝ ᱮᱢ ᱫᱷᱳᱠᱟᱭᱮᱜᱼᱟ᱾ ᱯᱩᱨᱟᱹ ᱯᱨᱮᱥᱤᱰᱮᱱᱴ ᱚᱯᱷ ᱤᱱᱰᱤᱭᱟ ᱚᱱᱟ ᱟᱠᱚᱣᱟᱜ ᱤᱭᱩᱴᱩᱵᱽ ᱪᱮᱱᱮᱞ ᱨᱮᱜᱮᱧ ᱰᱟᱞᱟᱣ ᱞᱟᱜᱼᱟ᱾ ᱟᱫᱚ ᱚᱱᱮ ᱚᱱᱠᱟ ᱛᱚ, ᱤᱱᱟᱹ ᱠᱷᱟᱱ ᱵᱟᱹᱠᱤ ᱦᱚᱸᱠᱚ ᱧᱮᱞᱟ ᱡᱮ ᱵᱟᱝᱟ ᱥᱟᱹᱨᱤᱜᱮ ᱛᱚ ᱱᱚᱣᱟ ᱡᱤᱱᱤᱥ ᱨᱮᱫᱚ ᱟᱠᱚ ᱱᱤᱱᱟᱹᱜ ᱟᱹᱫᱤᱵᱟᱹᱥᱤ ᱠᱚ ᱟᱹᱰᱤ ᱢᱩᱥᱠᱤᱞ ᱨᱮ ᱢᱮᱱᱟᱜ ᱠᱚᱣᱟ, ᱤᱱᱟᱹ ᱠᱷᱟᱱ ᱩᱱᱠᱩ ᱠᱚ ᱵᱤᱪᱟᱹᱨᱟ᱾ ᱟᱫᱚ ᱠᱟᱛᱷᱟ ᱫᱚ ᱱᱤᱭᱟᱹ ᱜᱮ ᱠᱟᱱᱟ᱾ ᱟᱫᱚ ᱫᱮᱞᱟ ᱵᱚᱱ ᱟᱵᱚ ᱱᱤᱛᱚᱝ ᱜᱚᱢᱠᱮ ᱛᱤᱠᱤᱱ ᱱᱟᱣᱟ ᱢᱟᱨ ᱫᱚ ᱦᱤᱡᱩᱜ ᱠᱟᱱ ᱫᱟᱨᱟᱭ ᱠᱟᱱ ᱡᱟᱦᱟᱸ 21 ᱯᱷᱮᱵᱽᱨᱩᱣᱟᱨᱤ 2026 ᱟᱨ 21/3/2026 ᱨᱮ ᱡᱟᱦᱟᱸ ᱱᱟᱣᱟ ᱯᱨᱳᱜᱨᱟᱢ ᱟᱵᱚ ᱠᱤᱱ ᱥᱟᱯᱲᱟᱣ ᱟᱠᱟᱫ ᱵᱚᱱᱟ, ᱟᱫᱚ ᱚᱱᱟ ᱯᱩᱨᱟᱹ ᱢᱮᱦᱱᱚᱛ ᱛᱟᱹᱨᱤᱠᱟ ᱥᱮ ᱟᱵᱚ ᱱᱤᱛᱚᱜ ᱠᱟᱹᱢᱤ ᱛᱮ ᱦᱩᱭᱩᱜᱼᱟ᱾ ᱟᱨ ᱱᱚᱣᱟ ᱨᱮᱭᱟᱜ ᱥᱟᱸᱜᱮ ᱦᱚᱲ ᱪᱮᱫ ᱞᱮᱠᱟ ᱨᱮᱵᱚ ᱜᱟᱛᱮ ᱠᱚᱣᱟ ᱟᱨ ᱥᱟᱸᱜᱮ ᱦᱚᱲ ᱵᱚ ᱥᱮᱞᱮᱫ ᱠᱚᱣᱟ, ᱟᱨ ᱵᱟᱝᱠᱷᱟᱱ ᱞᱤᱯᱤ ᱞᱤᱯᱤ ᱛᱮᱜᱮ ᱠᱚ ᱪᱤᱠᱤᱡ ᱪᱟᱵᱟᱜᱼᱟ᱾ ᱡᱮ ᱦᱚᱞᱟ ᱢᱟᱦᱫᱮᱨ ᱢᱤᱫᱴᱟᱝ ᱫᱤᱞᱞᱤ ᱨᱮᱠᱚ ᱪᱟᱞᱟᱣᱮᱱᱟ, ᱯᱨᱳᱜᱨᱟᱢ ᱵᱟᱲᱟ ᱠᱮᱜᱼᱟ ᱠᱚ, ᱢᱮᱱᱠᱷᱟᱱ ᱩᱱᱠᱩ ᱫᱚ 100 ᱥᱟᱞ ᱚᱞᱪᱤᱠᱤ ᱞᱤᱯᱤ ᱠᱚ ᱢᱟᱱᱟᱣᱮᱜᱼᱟ᱾ ᱢᱟᱱᱮ ᱟᱹᱰᱤ ᱪᱤᱱᱛᱟᱹ ᱨᱮᱭᱟᱜ ᱠᱟᱛᱷᱟ ᱡᱮ ᱵᱷᱟᱥᱟ ᱨᱮᱭᱟᱜ ᱫᱚ ᱵᱟᱝ ᱜᱮ, ᱟᱫᱚ ᱞᱤᱯᱤ ᱠᱷᱚᱱ ᱫᱚ ᱵᱷᱟᱥᱟ ᱜᱮ ᱱᱚᱣᱟ ᱫᱚ ᱢᱟᱨᱟᱝᱟ᱾ ᱟᱨ ᱵᱷᱟᱥᱟ ᱵᱮᱜᱚᱨ ᱫᱚ ᱚᱠᱟ ᱦᱚᱸ ᱢᱟᱱᱮ ᱡᱟᱦᱟᱱᱟᱜ ᱡᱤᱱᱤᱥ ᱵᱟᱭ ᱩᱱᱱᱚᱛᱤ ᱫᱟᱲᱮᱭᱟᱜᱼᱟ᱾ ᱟᱫᱚ ᱚᱱᱟ ᱞᱮᱠᱟ ᱜᱮ ᱛᱚᱵᱮ ᱜᱚᱢᱠᱮ, ᱢᱟ ᱤᱧ ᱱᱤᱭᱟᱹ ᱜᱮ ᱱᱚᱰᱮ ᱠᱷᱟᱴᱚ ᱛᱮᱧ ᱛᱷᱩᱠᱟᱹᱢ ᱫᱚᱦᱚ ᱠᱮᱜᱼᱟ᱾ ᱢᱟ ᱛᱟᱵᱚᱱ ᱥᱟᱱᱟᱢ ᱠᱚ ᱡᱚᱦᱟᱨ᱾